ᱢᱚᱱᱮ ᱦᱩᱭᱩᱜ ᱠᱟᱱᱟ ᱚᱲᱟᱜ ᱨᱮ ᱚᱠᱚᱭ ᱦᱚᱸ ᱵᱟᱹᱱᱩᱜ ᱠᱚᱣᱟ᱾ ᱱᱚᱣᱟ ᱜᱮ ᱢᱤᱫᱴᱟᱝ ᱫᱟᱣ ᱫᱚ᱾ ᱱᱚᱜᱼᱚᱭ ᱱᱚᱣᱟ ᱫᱟᱣ ᱨᱮᱜᱮ ᱪᱟᱞᱟᱣ ᱠᱟᱛᱮ ᱫᱩᱞᱟᱹᱲ ᱫᱩᱯᱞᱟᱹᱲ ᱠᱷᱤᱞᱰᱩ ᱠᱷᱟᱢᱰᱟ ᱞᱤᱧ ᱮᱱᱮᱡᱟ ᱞᱩᱥᱠᱤ ᱛᱤᱞᱤᱧ ᱫᱚ᱾ ᱟᱹᱰᱤ ᱪᱚᱨᱚᱠ ᱫᱟᱣ ᱠᱟᱱᱟ᱾ ᱦᱟᱯᱮ, ᱱᱚᱣᱟ ᱚᱠᱛᱚ ᱫᱚ ᱵᱟᱹᱧ ᱯᱚᱞᱚᱢ ᱦᱚᱪᱚᱣᱟᱜᱼᱟ᱾ ᱥᱤᱫᱷᱟᱹᱧ ᱥᱚᱵᱚᱜ ᱵᱚᱞᱚᱱᱟ᱾ ᱩᱱᱫᱤᱱ ᱠᱷᱚᱱᱮ ᱞᱟᱹᱭ ᱵᱟᱲᱟᱹᱧᱟᱭ, ᱚᱠᱛᱚ ᱜᱮ ᱵᱟᱹᱧ ᱧᱟᱢᱟ᱾ ᱛᱮᱦᱮᱧ ᱫᱚ ᱯᱩᱨᱟᱹ ᱚᱠᱛᱚᱧ ᱧᱟᱢ ᱠᱟᱜᱼᱟ᱾ ᱴᱷᱤᱠ, ᱦᱟᱯᱮᱧ ᱪᱟᱞᱟᱣ ᱞᱮᱱ ᱜᱮ᱾ No, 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 no. ᱢᱤᱫ ᱦᱚᱲ ᱛᱟᱦᱮᱱᱟ, ᱪᱚᱢᱠᱟᱣ ᱵᱟᱲᱟ ᱦᱚᱪᱚᱧ ᱠᱟᱱᱟ᱾ ᱞᱟᱹᱭ ᱛᱮᱫᱚ ᱵᱟᱢ ᱦᱮᱡ ᱫᱟᱲᱮᱭᱟᱜ ᱠᱟᱱᱟ᱾ ᱱᱤᱛ ᱤᱧ ᱯᱷᱤᱴ ᱩᱛᱟᱹᱨ ᱠᱚᱜᱼᱟ ᱯᱟᱨᱮ᱾ ᱪᱚᱢᱠᱟᱭᱮᱱᱟ᱾ ᱛᱷᱩᱣᱟᱹ ᱢᱮ᱾ ᱵᱟᱝᱟ, ᱟᱞᱚᱢ ᱛᱷᱩᱣᱟᱹᱧᱟ ᱤᱧ ᱫᱚ᱾ ᱮ ᱞᱩᱥᱠᱤ, ᱪᱮᱫ ᱮᱢ ᱞᱟᱹᱭᱮᱜᱼᱟ ᱢᱟᱥᱮ ᱟᱢ? ᱪᱮᱫ ᱫᱚ ᱞᱚᱜᱚᱱ ᱞᱟᱹᱭ ᱦᱚᱫ ᱢᱟ, ᱚᱠᱟᱛᱮᱢ ᱦᱮᱡ ᱟᱠᱟᱱᱟ? ᱞᱟᱹᱭᱟᱢ ᱠᱟᱹᱱᱟᱹᱧ, ᱦᱚᱲ ᱠᱚ ᱠᱷᱟᱹᱛᱤᱨ ᱜᱮ ᱤᱧ ᱢᱟ ᱩᱠᱩ ᱩᱠᱩ ᱛᱤᱧ ᱦᱤᱡᱩᱜ ᱠᱟᱱᱟ᱾ ᱤᱧ ᱦᱮᱡ ᱮᱢᱟᱱᱚᱜ ᱯᱚᱨᱮᱧ ᱞᱟᱹᱭᱟᱢ ᱠᱟᱱᱟ, ᱞᱚᱜᱚᱱ ᱞᱟᱹᱭ ᱦᱚᱫ ᱢᱮ, ᱪᱮᱫ ᱠᱟᱛᱷᱟ? ᱞᱟᱹᱭᱟᱢ ᱠᱟᱹᱱᱟᱹᱧ, ᱥᱟᱦᱮᱫ ᱦᱚᱸ ᱵᱟᱢ ᱥᱟᱦᱮᱫ ᱦᱚᱪᱚᱧ ᱞᱚᱜᱚᱱ, ᱞᱚᱜᱚᱱ ᱞᱟᱹᱭ ᱦᱚᱫ ᱢᱮ᱾ ᱦᱟᱯᱮ, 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 ᱛᱷᱤᱨᱚᱜ ᱛᱟᱞᱟᱝ ᱢᱮ, ᱟᱞᱚᱢ ᱵᱚᱛᱚᱨᱚᱜᱼᱟ᱾ ᱤᱧ ᱟᱠᱟ ᱯᱟᱠᱟᱜ ᱠᱟᱱᱟ ᱚᱠᱟ ᱞᱮᱠᱟ? ᱟᱞᱚᱢ ᱟᱠᱟ ᱯᱟᱠᱟᱜᱼᱟ, ᱞᱟᱹᱭᱮᱜ ᱟᱹᱧ ᱵᱮᱥ᱾ ᱱᱚᱰᱮ ᱜᱮ ᱵᱩᱛᱩᱞ ᱫᱟᱜ ᱠᱚᱢ ᱫᱚᱦᱚ ᱠᱟᱜᱼᱟ, ᱱᱮ, ᱱᱮ, ᱧᱩᱭ ᱢᱮ, ᱱᱟᱥᱮᱱᱟᱜ ᱧᱩᱭ ᱢᱮ᱾ ᱧᱩ ᱠᱮᱜᱼᱟ᱾ ᱞᱚᱜᱚᱱ ᱞᱟᱹᱭ ᱢᱮ᱾ ᱛᱷᱟᱨᱛᱷᱟᱨᱟᱜ ᱠᱟᱱᱟᱢ? ᱟᱫᱚ? ᱟᱞᱚᱢ ᱛᱷᱟᱨᱛᱷᱟᱨᱟᱜᱼᱟ, ᱤᱧ ᱦᱮᱡ ᱟᱠᱟᱱᱟᱹᱧ, ᱟᱞᱚᱢ ᱛᱷᱟᱨᱛᱷᱟᱨᱟᱜᱼᱟ᱾ ᱚᱠᱟᱭᱮᱱᱟᱭ? ᱟᱢ ᱟᱭᱳ ᱫᱚ ᱚᱠᱟᱭᱮᱱᱟ? ᱱᱤᱛ ᱜᱮ ᱵᱟᱦᱨᱮ ᱥᱮᱱᱮ ᱪᱟᱞᱟᱣ ᱠᱟᱱᱟ ᱯᱟᱨᱟ, ᱚᱱᱟ ᱠᱷᱟᱹᱛᱤᱨ ᱤᱧ ᱢᱮᱛᱟᱢ ᱠᱟᱱᱟ, ᱞᱚᱜᱚᱱ ᱢᱮ, ᱪᱮᱫ ᱞᱟᱹᱭ ᱞᱟᱹᱭ ᱢᱮᱱᱟᱜ ᱠᱟᱜ ᱛᱟᱢᱟ, ᱞᱚᱜᱚᱱ ᱢᱮ, ᱟᱨ ᱦᱟᱯ, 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 ᱞᱚᱜᱚᱱ ᱪᱟᱞᱟᱜ᱾ ᱟᱞᱚᱢ ᱴᱷᱮᱞᱟᱣ᱾ ᱵᱟᱝ ᱪᱤᱱᱦᱟᱹᱯ ᱨᱮ ᱵᱷᱟᱹᱪᱠᱟᱹᱨ ᱦᱚᱲ ᱞᱮᱠᱟᱢ ᱴᱷᱮᱞᱟᱣ ᱵᱟᱲᱟᱧ ᱠᱟᱱᱟ, ᱡᱮᱢᱚᱱ ᱤᱧ ᱠᱩᱢᱵᱽᱲᱩᱧ ᱵᱚᱞᱚ ᱟᱠᱟᱱᱟ᱾ ᱵᱟᱢ ᱴᱷᱤᱠᱟᱹ ᱠᱟᱹᱫᱤᱧ ᱞᱮᱠᱟ᱾ ᱧᱮᱞᱟᱞᱟᱝ ᱚᱱᱟ ᱩᱱ ᱡᱚᱠᱷᱚᱱ ᱦᱮᱡ ᱞᱮᱱᱠᱷᱟᱱ ᱡᱚ ᱦᱳᱜᱟ ᱫᱮᱠᱷᱟ ᱡᱟᱭᱮᱜᱟ᱾ ᱵᱩᱡᱷᱟᱹᱣ ᱠᱮᱜᱼᱟᱢ? ᱥᱟᱠᱟᱢ ᱛᱮ ᱟᱹᱠᱷᱨᱤᱧᱮᱢ ᱤᱫᱤ ᱞᱟᱹᱜᱤᱫ? ᱦᱳᱭ᱾ ᱦᱮᱸ? ᱦᱳᱭ᱾ ᱪᱟᱠᱮ ᱢᱮᱥᱟ ᱜᱮᱢ ᱟᱹᱠᱷᱨᱤᱧᱟ? ᱦᱳᱭ, ᱤᱧ ᱫᱚ ᱚᱱᱠᱟ ᱜᱤᱧ ᱟᱹᱠᱷᱨᱤᱧᱟ᱾ ᱯᱟᱹᱴᱤ ᱦᱚᱸᱯᱮ ᱟᱹᱲᱤᱥᱚᱜ᱾ ᱱᱤᱛᱚᱜ ᱫᱚ ᱚᱱᱠᱟ ᱜᱤᱧ ᱟᱹᱠᱷᱨᱤᱧᱟ, ᱟᱢ ᱞᱟᱹᱭ ᱦᱚᱫ ᱢᱮ ᱞᱚᱜᱚᱱ, ᱤᱧ ᱤᱱᱟᱹᱜ ᱠᱟᱛᱷᱟ ᱟᱞᱚᱢ ᱠᱩᱞᱤᱧᱟ᱾ ᱞᱟᱹᱭᱟᱢ ᱠᱟᱹᱱᱟᱹᱧ᱾ ᱟᱞᱚᱢ ᱞᱟᱸᱫᱟ ᱦᱟᱯᱮ, ᱵᱟᱲᱟᱭᱟ, ᱦᱟᱯᱮ, ᱞᱟᱹᱭ ᱢᱮ᱾ ᱞᱟᱹᱭ ᱩᱛᱟᱹᱨᱟᱢ ᱠᱟᱹᱱᱟᱹᱧ᱾ ᱠᱩᱠᱢᱩ ᱛᱤᱧ ᱧᱟᱢ ᱞᱮᱜᱼᱟ, ᱵᱩᱡᱷᱟᱹᱣ᱾ ᱠᱩᱠᱢᱩ ᱛᱮᱢ ᱪᱚᱜ ᱟᱹᱫᱤᱧ ᱛᱟᱦᱮᱸᱜᱼᱟ, ᱵᱩᱡᱷᱟᱹᱣ᱾ ᱟᱫᱚ ᱥᱟᱹᱨᱤ ᱥᱟᱹᱨᱤ ᱪᱚᱜ ᱵᱟᱠᱷᱨᱟᱧ ᱦᱮᱡ ᱞᱮᱱᱟ᱾ ᱟᱢ ᱫᱚ ᱪᱟᱞᱟᱣ ᱫᱚ ᱞᱚᱜᱚᱱ, ᱤᱧ ᱦᱮᱡ ᱮᱢᱟᱱᱚᱜᱼᱟ᱾ ᱵᱟᱝᱟ, ᱢᱤᱫᱴᱟᱝ ᱪᱚᱜ᱾ ᱤᱧ ᱦᱮᱡ ᱮᱢᱟᱱᱚᱜᱼᱟ ᱱᱤᱛ ᱜᱮ, ᱟᱢ ᱪᱟᱞᱟᱣ ᱞᱮᱱ ᱦᱟᱯᱮ, ᱢᱤᱫᱴᱟᱝ ᱪᱚᱜ᱾ ᱟᱢ ᱫᱚᱢ ᱜᱚᱡ ᱦᱚᱪᱚᱧᱟ ᱛᱮᱦᱮᱧ ᱫᱚ, ᱵᱟᱲᱟᱭ ᱠᱟᱜ ᱢᱮ᱾ ᱢᱤᱫᱴᱟᱝ ᱪᱚᱜ ᱛᱮᱫᱚ ᱵᱟᱢ ᱦᱮᱲᱚᱜ ᱫᱚ᱾ ᱚᱠᱟ ᱞᱮᱠᱟ ᱮᱜᱮᱨᱤᱧ ᱵᱟᱢ ᱵᱟᱲᱟᱭ ᱠᱟᱜᱼᱟ᱾ ᱮ ᱵᱤᱴᱤ, ᱵᱤᱴᱤ, ᱮᱱᱟᱢ ᱚᱠᱟᱭᱮᱱᱟ ᱭᱳ? ᱪᱮᱞᱮ? ᱤᱧᱟᱹᱜ ᱦᱮᱡ ᱩᱛᱟᱹᱨ ᱱᱟ ᱥᱮ, ᱤᱧ ᱢᱮᱛᱟᱢ ᱠᱟᱱ ᱛᱟᱦᱮᱸᱫ, ᱦᱮᱡ ᱩᱛᱟᱹᱨ ᱱᱟ᱾ ᱵᱟᱢ ᱟᱸᱡᱚᱢ ᱞᱮᱫᱟ᱾ ᱥᱟᱺᱜᱤᱧ ᱫᱚ ᱵᱟᱭ ᱪᱟᱞᱟᱣ ᱠᱟᱱᱟ᱾ ᱯᱩᱨᱟᱹ ᱜᱚᱸᱰᱟ ᱜᱚᱸᱰᱟ ᱠᱟᱛᱮ᱾ ᱡᱟᱦᱟᱸ ᱨᱮ ᱩᱠᱩ ᱢᱮ, ᱡᱟᱦᱟᱸ ᱨᱮ ᱩᱠᱩ᱾ ᱚᱠᱟᱨᱮᱧ ᱩᱠᱩᱱᱟ ᱢᱟᱥᱮ? ᱚᱠᱟᱨᱮ? ᱱᱚᱰᱮ? ᱱᱚᱰᱮ ᱫᱩᱲᱩᱵ ᱢᱮ᱾ ᱦᱮᱸ? ᱪᱤᱠᱟᱹᱧ ᱞᱟᱹᱜᱤᱫᱼᱟ? ᱫᱩᱲᱩᱵ ᱢᱮ, ᱟᱢ ᱫᱩᱲᱩᱵ ᱢᱮ᱾ ᱚᱠᱟ ᱥᱮᱫ ᱛᱮ ᱪᱮᱫ ᱮᱢ ᱪᱤᱠᱟᱹᱧ ᱞᱟᱹᱜᱤᱫ? ᱫᱩᱲᱩᱵ ᱢᱮ᱾ ᱮ ᱵᱤᱴᱤ, ᱮᱱᱟᱢ ᱚᱠᱟᱭᱮᱱᱟ? ᱦᱳᱭ, ᱦᱳᱭ᱾ ᱱᱚᱰᱮ ᱜᱮᱢ ᱛᱤᱸᱜᱩ ᱟᱠᱟᱱᱟ ᱵᱟ? ᱦᱮᱸ᱾ ᱮ ᱵᱤᱴᱤ, ᱪᱮᱫ ᱤᱧ ᱞᱟᱹᱭᱟ ᱢᱟᱥᱮ? ᱟᱢ ᱦᱚᱯᱚᱱ ᱟᱭᱳ ᱛᱟᱠᱚ ᱤᱧ ᱪᱟᱞᱟᱣ ᱞᱮᱱᱟ᱾ ᱚᱦᱚ᱾ ᱢᱮᱱᱠᱷᱟᱱ ᱩᱱᱠᱩ ᱢᱟ ᱪᱟᱣᱞᱮ ᱠᱚ ᱞᱟᱹᱭ ᱠᱮᱜᱼᱟ ᱠᱚᱢ ᱜᱮ ᱛᱟᱠᱚᱣᱟ, ᱵᱟᱹᱧ ᱟᱹᱜᱩ ᱫᱟᱲᱮᱭᱟᱜᱼᱟ᱾ ᱟᱫᱚ ᱵᱟᱢ ᱟᱹᱜᱩ ᱟᱠᱟᱫᱼᱟ? ᱵᱟᱝᱟ ᱯᱟᱨᱟ, ᱟᱫᱚ ᱪᱮᱫ ᱤᱧ ᱢᱮᱱᱮᱫᱼᱟ? ᱚᱱᱮ ᱞᱟᱝ ᱦᱮᱰᱮᱡ ᱞᱮᱫ ᱫᱚ ᱦᱩᱲᱩ, ᱦᱮᱸ᱾ ᱚᱱᱟ ᱜᱮ ᱵᱟᱠᱷᱟᱱ ᱫᱚᱞᱟᱝ ᱛᱟᱥᱮ ᱨᱚᱦᱚᱲᱟ᱾ ᱚ, ᱤᱧ ᱛᱟᱥᱮᱭᱟᱹᱧ ᱯᱟᱨᱟ᱾ ᱮ, ᱱᱚᱣᱟ ᱜᱮ ᱛᱟᱥᱮ ᱞᱟᱹᱜᱤᱫ ᱤᱧ ᱯᱟᱨᱟ᱾ ᱛᱟᱥᱮ ᱞᱟᱹᱜᱤᱫ ᱤᱧ ᱤᱫᱤᱭᱟᱹᱧ ᱦᱩᱲᱩ᱾ ᱮ ᱱᱟ ᱢᱟ, ᱱᱚᱣᱟ ᱢᱟ ᱚᱲᱟᱜ ᱵᱷᱤᱛᱤᱨ ᱨᱮ ᱛᱟᱦᱮᱸ ᱠᱟᱱᱟ᱾ ᱜᱚᱦᱚᱲ, ᱜᱚᱦᱚᱲ ᱫᱚᱧ ᱩᱰᱩᱠ ᱠᱮᱜᱼᱟ ᱭᱳ᱾ ᱜᱚᱦᱚᱲ ᱩᱰᱩᱠ ᱠᱟᱜᱼᱟ᱾ ᱟᱪᱪᱷᱟ, ᱟᱪᱪᱷᱟ, ᱡᱟᱦᱟᱸ ᱠᱟᱱᱟ ᱠᱟᱱ ᱜᱮ᱾ ᱮ ᱵᱤᱴᱤ, ᱟᱹᱰᱤ ᱡᱳᱨᱤᱧ ᱞᱟᱸᱜᱟ ᱪᱟᱵᱟᱭᱮᱱᱟ᱾ ᱫᱩᱥᱮ, ᱫᱩᱥᱮ, ᱫᱚᱠᱛᱟ ᱛᱤᱨᱢᱤᱫ ᱟᱹᱜᱩᱭ ᱢᱮ᱾ ᱫᱩ, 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 ᱟᱢ ᱜᱮ ᱩᱰᱩᱠ ᱢᱮ ᱥᱮ, ᱚᱸᱰᱮ ᱥᱩᱨ ᱨᱮᱜᱮ ᱢᱮᱱᱟᱜ ᱠᱟᱜ, ᱫᱩ, ᱟᱢ ᱜᱮ ᱪᱟᱞᱟᱜ ᱢᱮ, ᱫᱩ ᱥᱮ᱾ ᱵᱟ, ᱠᱩᱲᱤ ᱜᱤᱫᱽᱨᱟᱹ ᱢᱟ ᱟᱯᱮ ᱢᱟ ᱡᱷᱚᱛᱚ ᱮᱸᱜᱟᱛ ᱜᱮᱯᱮ ᱵᱩᱡᱷᱟᱹᱣᱟ᱾ ᱮ ᱵᱤᱴᱤ, ᱮᱱᱟ ᱪᱩᱱ ᱫᱚ ᱟᱨᱦᱚᱸ ᱚᱠᱟᱭᱮᱱᱟ ᱢᱟ? ᱮ, ᱚᱸᱰᱮ ᱜᱮ ᱧᱮᱞ ᱢᱮᱥᱮ᱾ ᱱᱚᱰᱮ ᱜᱮ? ᱦᱚᱸ, ᱦᱚᱸ᱾ ᱦᱳᱭ, ᱦᱳᱭ, ᱧᱟᱢ ᱠᱮᱫᱟᱹᱧ᱾ ᱢᱤᱫ ᱥᱟᱵ ᱢᱮ, ᱢᱤᱫ᱾ ᱱᱚᱣᱟ ᱵᱩᱨᱩ ᱪᱮᱛᱟᱱ ᱦᱟᱯᱮ ᱥᱮ ᱚᱲᱟᱜ ᱥᱮᱫ᱾ ᱦᱟᱯᱮ ᱥᱮ ᱫᱩᱲᱩᱵ ᱦᱚᱪᱚᱧ ᱢᱮ᱾ ᱡᱟᱞᱟ ᱜᱮ ᱵᱩᱡᱷᱟᱹᱣᱟ᱾ ᱮ ᱵᱤᱴᱤ, ᱮ ᱱᱟᱢᱟ, ᱮ ᱵᱤᱴᱤ, ᱱᱚᱣᱟ ᱵᱩᱨᱟᱹ ᱨᱮᱫᱚ ᱦᱩᱲᱩ ᱵᱩᱨᱟᱹ ᱨᱮᱫᱚ ᱥᱟᱨᱜᱟ ᱠᱚ ᱥᱮ ᱪᱩᱴᱤᱭᱟᱹ ᱠᱚ ᱠᱚ ᱵᱚᱞᱚ ᱟᱠᱟᱱᱟ, ᱩᱴᱩ ᱩᱴᱩᱜᱚᱜ ᱠᱟᱱᱟ᱾ ᱮ, ᱱᱮᱛᱟᱨ ᱪᱤᱞᱤ ᱠᱚ ᱠᱚ ᱵᱚᱞᱚ ᱠᱟᱱᱟ, ᱤᱧ ᱦᱚᱸ ᱵᱟᱹᱧ ᱵᱟᱲᱟᱭ ᱠᱟᱜᱼᱟ᱾ ᱮᱱᱟ, ᱮᱱᱟ, ᱢᱟᱥᱮ, ᱢᱟᱥᱮ, ᱦᱟᱯᱮ, ᱮ ᱵᱤᱴᱤ, ᱱᱩᱠᱩ ᱨᱮᱞᱟᱝ ᱩᱛᱩ ᱡᱚᱢᱟᱜ ᱜᱚᱡ ᱠᱚᱣᱟ ᱞᱟᱝ, ᱦᱟᱯᱮ, ᱦᱟᱯᱮ, ᱦᱩᱲᱩᱝᱮᱫ ᱠᱚᱣᱟ ᱯᱮ᱾ ᱵᱟᱞᱟᱝ ᱩᱛᱩ ᱠᱚᱣᱟ ᱵᱟᱝᱠᱷᱟᱱ᱾ No, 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 no. ᱩᱛᱩ ᱠᱚᱜᱮ ᱵᱟᱠᱚ ᱵᱩᱡᱷᱟᱹᱣ ᱠᱟᱫᱤᱧᱟ᱾ ᱠᱤᱧᱟ ᱯᱟᱞᱮ ᱟᱨ ᱢᱤᱫ ᱰᱚᱸᱰᱮᱠ ᱠᱷᱟᱱ ᱜᱮ᱾ ᱟᱢ ᱠᱚ ᱜᱚᱡ ᱠᱮᱢᱟ, ᱟᱢ ᱠᱚ ᱜᱚᱡ ᱠᱮᱢᱟ ᱥᱮ ᱤᱧ ᱠᱚ ᱜᱚᱡ ᱠᱤᱧᱟ? ᱦᱩᱲᱩᱝ ᱮ ᱦᱩᱲᱩᱝ ᱠᱤᱫᱤᱧᱟᱭ ᱱᱚᱝᱠᱟ ᱟᱢ ᱟᱭᱳ᱾ ᱤᱧ ᱠᱚ ᱜᱚᱡ ᱠᱤᱧᱟ, ᱡᱩᱫᱤ ᱵᱟᱲᱟᱭ ᱧᱟᱢ ᱠᱮᱭᱟ ᱩᱱᱤ? ᱵᱟᱲᱟᱭ ᱧᱟᱢ ᱠᱮᱭᱟ, ᱡᱟᱦᱟᱸ ᱞᱮᱠᱟᱭ ᱦᱩᱲᱩᱝ ᱠᱤᱫᱤᱧᱟ ᱡᱮ ᱵᱟᱵᱟ ᱨᱮ, ᱪᱮᱫ ᱮ ᱥᱟᱵ ᱞᱮᱜᱼᱟ? ᱦᱮᱸ? ᱴᱷᱮᱸᱜᱟ, ᱴᱷᱮᱸᱜᱟ᱾ ᱴᱷᱮᱸᱜᱟ? ᱵᱟᱹᱦᱩ ᱢᱟᱨᱟᱝ ᱴᱷᱮᱸᱜᱟ, ᱵᱟᱵᱟ ᱨᱮ, ᱵᱟᱵᱟ ᱨᱮ᱾ ᱡᱟᱦᱟᱸᱭ ᱦᱩᱲᱩᱝ ᱠᱤᱫᱤᱧᱟᱭ ᱥᱮ, ᱢᱩᱥᱠᱤᱞ ᱤᱧ ᱵᱩᱡᱷᱟᱹᱣ ᱪᱟᱵᱟ ᱠᱮᱜᱼᱟ, ᱪᱟᱞᱟᱣᱮᱱᱟᱭ᱾ ᱪᱟᱞᱟᱣ ᱠᱟᱱᱟᱭ ᱵᱟᱦᱨᱮ ᱥᱮᱱ, ᱟᱢ ᱫᱚ ᱪᱟᱞᱟᱜ ᱢᱮ ᱛᱚ, ᱪᱟᱞᱟᱜ ᱢᱮ, ᱪᱟᱞᱟᱜ ᱢᱮ᱾ ᱚᱱᱛᱮ ᱪᱟᱞᱟᱜ ᱢᱮ ᱦᱟᱸᱜ, ᱵᱟᱹᱫᱽ ᱥᱮᱫ ᱨᱮᱞᱟᱝ ᱧᱮᱯᱮᱞᱟ, ᱦᱳᱭ᱾ ᱦᱳᱭ, ᱪᱟᱞᱟᱜ ᱤᱧ, ᱟᱢ ᱪᱟᱞᱟᱜ ᱢᱮ ᱛᱚ, ᱦᱩᱭᱱᱟ, ᱪᱟᱞᱟᱜ ᱢᱮ᱾ ᱦᱮᱸ? ᱦᱳᱭ, ᱦᱳᱭ᱾ ᱪᱟᱞᱟᱜ ᱟᱢ ᱥᱮ? ᱦᱳᱭ, ᱪᱟᱞᱟᱜ ᱤᱧ, ᱦᱳᱭ, ᱪᱟᱞᱟᱜ ᱤᱧ᱾ ᱛᱚᱵᱮ᱾ ᱟᱭᱳ ᱜᱮ᱾ ᱮᱱᱟᱢ ᱵᱷᱟᱹᱜᱤᱭᱮᱱᱟᱭ ᱪᱟᱞᱟᱣᱮᱱᱟ, ᱟᱨ ᱵᱟᱝᱠᱷᱟᱱ ᱢᱟᱥᱮ ᱚᱫᱷᱟ ᱜᱚᱡ ᱠᱤᱧᱟᱭ᱾ ᱮᱠ ᱢᱟ ᱩᱱ ᱢᱚᱴᱟ ᱴᱷᱮᱸᱜᱟ ᱛᱮ, ᱵᱟᱝᱠᱷᱟᱱ ᱚᱫᱷᱟ ᱚᱫᱷᱟ ᱛᱮᱜᱮ ᱜᱚᱡ ᱠᱤᱧᱟᱭ᱾ ᱵᱷᱟᱹᱜᱤᱭᱮᱱᱟ ᱪᱟᱞᱟᱣᱮᱱᱟ, ᱩᱱᱤ ᱦᱚᱸ ᱵᱟᱭ ᱵᱟᱲᱟᱭ ᱧᱟᱢ ᱞᱤᱫᱤᱧᱟ᱾ ᱟᱭᱳ, ᱤᱱᱟᱹ ᱜᱚᱡ ᱩᱛᱟᱹᱨ ᱢᱚᱱ ᱡᱤᱣᱤ ᱠᱚᱢᱟ ᱠᱷᱟᱹᱞᱤ ᱥᱚᱨᱚᱜ ᱯᱟᱛᱟᱞ ᱮᱱ ᱛᱤᱧᱟ᱾ ᱱᱩᱠᱩ ᱥᱤᱭᱳᱜ ᱠᱩᱫ ᱠᱚᱫᱚ ᱠᱚ ᱟᱲᱟᱜ ᱠᱮᱜᱼᱟ ᱥᱮ ᱵᱟᱝᱟ ᱥᱤ ᱠᱚᱫᱚ, ᱦᱮᱸ? ᱟᱨ ᱱᱩᱭ ᱟᱞᱮ ᱵᱤᱴᱤ ᱥᱮᱛᱟᱜ ᱨᱮ ᱫᱟᱠᱟ ᱤᱫᱤ ᱠᱟᱛᱮᱧ ᱵᱷᱮᱡᱟ ᱟᱠᱟᱫᱮᱭᱟ, ᱩᱱᱤ ᱦᱚᱸ ᱛᱟᱨᱮ ᱧᱟᱢᱮᱫ ᱠᱚᱣᱟ ᱥᱮ ᱵᱟᱝᱟ, ᱦᱟᱹᱱᱠᱩ ᱠᱚᱠᱚ ᱦᱮᱡ ᱟᱠᱟᱱᱟ ᱥᱮ ᱵᱟᱝᱟ, ᱪᱤᱠᱟᱹᱢ ᱵᱟᱲᱟᱭᱟ? ᱦᱟᱯᱮ, ᱦᱟᱯᱮ, ᱚᱱᱛᱮᱧ ᱪᱟᱞᱟᱣ ᱞᱮᱱᱜᱮ, ᱚᱱᱛᱮ ᱨᱤᱧ ᱧᱮᱞ ᱠᱚᱣᱟ᱾ ᱮ ᱢᱟᱨᱟᱝ ᱟᱭᱳ, ᱦᱮᱸ? ᱚᱠᱟ ᱥᱮᱱ ᱠᱟᱵᱟᱜ ᱠᱟᱵᱩᱢ ᱛᱟᱲᱟᱢ ᱟᱠᱟᱫ? ᱮ ᱜᱩᱨᱵᱷᱟᱹ ᱵᱟᱹᱵᱩ, ᱥᱤᱭᱳᱜ ᱠᱚᱫᱚ ᱵᱤᱱ ᱪᱟᱵᱟ ᱠᱮᱜᱼᱟ? ᱦᱮᱸ, ᱱᱟᱨᱮ ᱯᱮᱨᱟ ᱪᱟᱵᱟ ᱛᱮ ᱱᱚᱣᱟ ᱚᱲᱟᱜ ᱥᱮᱱ ᱜᱮᱞᱤᱧ ᱵᱟᱜᱟᱣ ᱠᱟᱱ, ᱟᱫᱚ ᱟᱹᱵᱤᱱ ᱫᱚ ᱚᱠᱟ ᱥᱮᱱ? ᱫᱟᱠᱟ ᱠᱚᱵᱤᱱ ᱡᱚᱢ ᱵᱤᱱ? ᱫᱟᱠᱟ ᱠᱚᱫᱚ ᱦᱮᱱᱟᱝ ᱨᱮ᱾ ᱚ, ᱟᱫᱚ ᱟᱢ ᱢᱟᱢ ᱨᱩᱣᱟᱹᱲ ᱠᱟᱱᱟ, ᱟᱞᱮ ᱵᱤᱴᱤ ᱢᱟᱛᱚ ᱵᱟᱭ ᱨᱩᱣᱟᱹᱲ ᱞᱮᱱᱟ ᱚᱲᱟᱜ ᱠᱷᱚᱱ᱾ ᱵᱟᱭ ᱪᱟᱞᱟᱣ ᱠᱟᱱᱟ ᱵᱤᱴᱤ? ᱚᱦᱚᱸᱜ᱾ ᱦᱮᱱᱟᱝ ᱨᱮ ᱯᱟᱨᱟᱭ ᱪᱟᱞᱟᱣ ᱮᱱᱟ᱾ ᱮᱱᱟᱝ ᱨᱮ? ᱦᱳᱭ᱾ ᱵᱟᱝᱟ ᱵᱟᱹᱵᱩ, ᱵᱟᱭ ᱪᱟᱞᱟᱣ ᱠᱟᱱᱟ, ᱚᱲᱟᱜ ᱛᱮᱫᱚ ᱵᱟᱭ ᱨᱩᱣᱟᱹᱲ ᱛᱚᱵᱮ ᱠᱟᱱᱟ᱾ ᱵᱟᱭ ᱪᱟᱞᱟᱣ ᱠᱟᱱ ᱠᱷᱟᱱ ᱚᱱᱟ ᱵᱟᱹᱭᱦᱟᱹᱲ ᱥᱮᱱ ᱨᱮᱜᱮ ᱛᱚᱵᱮ ᱢᱮᱱᱟᱭ ᱠᱟᱫᱮᱭᱟ? ᱚᱱᱟ ᱵᱟᱹᱭᱦᱟᱹᱲ ᱟᱞᱮᱭᱟᱜ ᱵᱟ? ᱦᱳᱭ᱾ ᱟᱪᱪᱷᱟ, ᱟᱪᱪᱷᱟ᱾ ᱦᱳᱭ, ᱦᱳᱭ᱾ ᱢᱟᱨᱟᱝ ᱟᱭᱳ, ᱪᱮᱫ ᱤᱧ ᱞᱟᱹᱭᱮᱫ ᱛᱟᱦᱮᱱ? ᱦᱮᱸ᱾ ᱟᱫᱚ ᱯᱩᱭᱥᱟᱹ ᱠᱟᱹᱡ ᱵᱤᱱ ᱮᱢ ᱧᱚᱜ ᱠᱤᱧᱟ ᱟᱫᱚ᱾ ᱮ ᱵᱟᱹᱵᱩ, ᱩᱰᱤ ᱥᱟᱸᱜᱮ ᱥᱟᱝ ᱵᱤᱱ ᱞᱟᱹᱭ ᱫᱚ, ᱚᱠᱟ ᱨᱮᱞᱤᱧ ᱧᱟᱢᱟ ᱩᱱ ᱞᱚᱜᱚᱱ ᱫᱚ? ᱥᱟᱸᱜᱮ ᱥᱟᱝ ᱫᱚ ᱵᱟᱝᱟ ᱢᱟᱨᱟᱝ ᱟᱭᱳ, ᱠᱟᱹᱢᱤ ᱫᱚᱨᱠᱟᱨ ᱠᱚ ᱛᱟᱦᱮᱸ ᱠᱟᱱᱟ ᱛᱚ, ᱚᱱᱟ ᱛᱮᱞᱤᱧ ᱠᱚᱭᱮᱫ ᱵᱤᱱ ᱠᱟᱹᱢᱤ ᱫᱚᱨᱠᱟᱨ, ᱛᱮᱦᱮᱧ ᱜᱮᱵᱤᱱ ᱠᱟᱹᱢᱤ ᱠᱟᱜᱼᱟ, ᱛᱮᱦᱮᱧ ᱜᱮ ᱯᱩᱭᱥᱟᱹ ᱵᱤᱱ ᱠᱚᱠᱚ ᱠᱟᱱᱟ᱾ ᱱᱚᱣᱟ ᱫᱚ ᱚᱠᱟ ᱞᱮᱠᱟ ᱜᱟᱱᱚᱜᱼᱟ? ᱦᱟᱯᱮ, ᱱᱚᱣᱟ ᱥᱤ ᱠᱮᱜᱼᱟ ᱵᱤᱱ, ᱚᱠᱟ ᱞᱮᱠᱟ ᱵᱤᱱ ᱥᱤ ᱠᱟᱜᱼᱟ? ᱛᱚᱲᱟ ᱠᱚᱞᱤᱧ ᱨᱚᱦᱚᱭ ᱞᱮᱜᱮ, ᱜᱟᱱᱚᱜ ᱠᱟᱱᱟ ᱥᱮ ᱵᱟᱝᱟ, ᱦᱩᱲᱩ ᱠᱚᱞᱤᱧ ᱟᱨᱡᱟᱣ ᱞᱮᱜᱮ, ᱛᱟᱨᱯᱚᱨᱮ ᱥᱮ ᱱᱟᱦᱟᱜ ᱚᱱᱟ ᱟᱹᱠᱷᱨᱤᱧ ᱠᱟᱛᱮ ᱯᱩᱭᱥᱟᱹ ᱫᱚᱞᱤᱧ ᱮᱢᱟ ᱵᱤᱱᱟ᱾ ᱟᱹᱞᱤᱧ ᱟᱸᱡᱚᱢ ᱟᱸᱡᱚᱢ ᱧᱚᱜᱮᱫ ᱛᱟᱦᱮᱱ ᱛᱮ ᱠᱟᱹᱡ ᱵᱤᱱ ᱠᱚᱧᱡᱩᱥ ᱫᱷᱟᱨᱟ ᱧᱚᱜ ᱜᱮᱭᱟ ᱛᱚ᱾ ᱠᱚᱧᱡᱩᱥ, ᱦᱮᱸ? 1 ᱴᱟᱠᱟ ᱯᱩᱭᱥᱟᱹ ᱵᱟᱹᱧ ᱮᱢᱟ ᱵᱤᱱᱟ, ᱢᱮᱛᱟ ᱵᱤᱱ ᱠᱟᱹᱱᱟᱹᱧ᱾ 1 ᱴᱟᱠᱟ ᱵᱟᱹᱧ ᱮᱢᱚᱜᱼᱟ᱾ ᱦᱤᱥᱟᱹᱵ ᱦᱤᱥᱟᱹᱵ ᱛᱮ 1 ᱴᱟᱠᱟ ᱦᱚᱸ ᱵᱟᱹᱧ ᱮᱢᱟ ᱵᱤᱱᱟ᱾ ᱩᱴᱷᱟᱹᱜ ᱵᱤᱱ ᱫᱩ, ᱩᱴᱷᱟᱹᱜ ᱵᱤᱱ᱾ ᱚᱪᱚᱜ ᱵᱤᱱ ᱫᱩ, ᱚᱪᱚᱜ ᱵᱤᱱ᱾ ᱚᱱᱟ ᱠᱚᱧᱡᱩᱥ ᱮ ᱫᱚᱥ ᱠᱤᱫᱤᱧᱟ᱾ ᱮ ᱵᱟᱵᱟ ᱨᱮ, ᱟᱹᱰᱤ ᱨᱟᱹᱜᱤ ᱵᱩᱰᱷᱤ ᱫᱚᱭᱟ᱾ ᱟᱹᱛᱩ ᱠᱚᱲᱟ ᱫᱚ ᱴᱷᱤᱠ ᱜᱮᱠᱚ ᱞᱟᱹᱭᱮᱫ ᱛᱟᱦᱮᱸᱫ, ᱱᱩᱭ ᱵᱩᱰᱷᱤ ᱥᱟᱞᱟ ᱫᱚ ᱠᱚᱧᱡᱩᱥ ᱜᱮᱭᱟ᱾ ᱯᱩᱭᱥᱟᱹ ᱡᱩᱫᱤ ᱵᱟᱭ ᱤᱢᱟᱹᱧᱟ, ᱢᱮᱨᱚᱢᱤᱧ ᱠᱩᱢᱵᱽᱲᱩ ᱠᱚᱛᱟᱭᱟ᱾ ᱪᱮᱫ ᱠᱟᱭ ᱢᱚᱱᱮ ᱠᱤᱫᱤᱧᱟ ᱮᱸᱜᱟᱛ? ᱱᱤᱛ ᱨᱮᱢ ᱥᱮᱴᱮᱨᱚᱜ ᱠᱟᱱᱟ? ᱮᱱᱟᱝ ᱠᱷᱚᱱ ᱯᱟᱨᱟᱧ ᱛᱟᱺᱜᱤ ᱟᱠᱟᱫ ᱢᱮᱭᱟ ᱤᱧ ᱫᱚ᱾ ᱥᱮᱴᱮᱨ ᱩᱛᱟᱹᱨ ᱟᱠᱟᱱᱟᱢ ᱵᱟ? ᱚᱠᱟ ᱞᱮᱠᱟᱧ ᱵᱚᱛᱚᱨᱚᱜ ᱠᱟᱱᱟ ᱵᱟᱹᱫᱽ ᱨᱮ, ᱦᱚᱲ ᱢᱟ ᱦᱚᱲ ᱠᱷᱟᱹᱞᱤ᱾ ᱦᱚᱲ ᱫᱚᱠᱚ ᱛᱟᱦᱮᱱ ᱜᱮᱭᱟ ᱵᱟᱹᱫᱽ ᱨᱮᱫᱚ, ᱫᱟᱜ ᱫᱤᱱ ᱠᱟᱱᱟ, ᱥᱤᱭᱳᱜ ᱟᱠᱚ, ᱛᱚᱲᱟ ᱠᱚ ᱛᱩᱫᱟ, ᱦᱩᱲᱩ ᱠᱚ ᱨᱚᱦᱚᱭᱟ, ᱟᱫᱚ ᱵᱟᱠᱚ ᱛᱟᱦᱮᱱᱟ ᱦᱚᱲ ᱫᱚ᱾ ᱟᱫᱚ ᱱᱚᱰᱮ ᱵᱟᱹᱫᱽ ᱨᱮᱜᱮ ᱧᱟᱯᱟᱢ ᱡᱟᱭᱜᱟ ᱫᱚ ᱧᱟᱢ ᱞᱮᱜᱼᱟ ᱥᱮ ᱪᱮᱫ ᱟᱢ ᱫᱚ? ᱱᱚᱰᱮ ᱫᱚ ᱧᱮᱞ ᱢᱮ, ᱦᱮᱸ, ᱟᱢᱮᱢ ᱦᱮᱡ ᱮᱱᱟ ᱵᱟᱹᱫᱽ ᱥᱮᱫ, ᱡᱟᱦᱟᱱᱟᱜ ᱜᱮ ᱞᱟᱹᱭ ᱠᱟᱛᱮ ᱱᱟᱦᱟᱜ᱾ ᱦᱮᱸ, ᱦᱮᱸ᱾ ᱟᱯᱮ ᱢᱟ ᱥᱤᱭᱳᱜ ᱠᱚᱯᱮ ᱢᱩᱞᱤᱭᱟᱹ ᱠᱟᱜ ᱠᱚᱣᱟ᱾ ᱟᱪᱪᱷᱟ, ᱤᱧᱤᱧ ᱦᱮᱡ ᱮᱱᱟ, ᱤᱧ ᱦᱚᱸ ᱚᱱᱠᱟ ᱜᱮ ᱞᱟᱹᱭ ᱟᱛᱮ, ᱦᱟᱯᱮ ᱵᱟᱹᱫᱽ ᱥᱮᱱᱤᱧ ᱪᱟᱞᱟᱜ ᱠᱟᱱᱟ᱾ ᱟᱫᱚ ᱵᱟᱹᱫᱽ ᱨᱮᱢ ᱧᱮᱯᱮᱞᱟᱢ ᱨᱚᱯᱚᱲᱟ, ᱚᱠᱚᱭ ᱦᱚᱸ ᱵᱟᱭ ᱴᱷᱤᱠᱟᱹ ᱫᱟᱲᱮᱭᱟᱜᱼᱟᱭ ᱡᱮ ᱱᱩᱠᱤᱱ ᱫᱚ, ᱱᱩᱠᱤᱱ ᱵᱷᱤᱛᱤᱨ ᱨᱮ ᱡᱟᱦᱟᱱᱟᱜ ᱥᱟᱹᱜᱟᱹᱭ ᱢᱮᱱᱟᱜᱼᱟ᱾ ᱟᱫᱚ ᱟᱹᱰᱤ ᱜᱷᱟᱹᱲᱤᱡ ᱞᱟᱝ ᱨᱚᱯᱚᱲ ᱠᱟᱱ ᱫᱚ ᱟᱞᱟᱝ ᱫᱚ, ᱢᱟ ᱛᱚᱵᱮ ᱯᱟᱨᱚᱢᱚᱜ ᱢᱮ, ᱪᱟᱞᱟᱜ ᱟᱞᱟᱝ ᱢᱟ᱾ ᱱᱚᱝᱠᱟᱧ ᱯᱟᱨᱚᱢᱚᱜᱼᱟ ᱵᱟ, ᱚᱱᱠᱟ ᱫᱚ ᱵᱟᱝᱟ᱾ ᱵᱟᱹᱧ ᱧᱮᱞ ᱠᱚᱣᱟ, ᱦᱟᱱᱮ ᱦᱟᱱᱛᱮ ᱨᱮ ᱢᱤᱫᱴᱮᱱ ᱵᱩᱰᱷᱤ ᱢᱮᱱᱟᱭᱟ᱾ ᱦᱟᱱᱮ ᱦᱟᱱᱛᱮ ᱨᱮᱢᱟ ᱢᱤᱫᱴᱮᱱ ᱦᱟᱲᱟᱢ᱾ ᱟᱢ ᱫᱚ ᱢᱟ, ᱡᱟᱦᱟᱱᱟᱜ ᱜᱮ ᱡᱟᱦᱟᱸ ᱪᱤᱠᱟᱹᱭ ᱢᱮ, ᱤᱧ ᱫᱚ ᱥᱮᱴᱮᱨ ᱩᱛᱟᱹᱨ ᱮᱱᱟᱭ᱾ ᱦᱟᱞᱟᱝ ᱠᱚᱣᱟ᱾ ᱱᱩᱭ ᱫᱚ ᱚᱠᱚᱭ ᱦᱤᱡᱩᱜ ᱫᱚᱭ ᱢᱮᱛᱟ ᱫᱮᱭᱟᱭ ᱢᱟᱥᱮ? ᱟᱢ ᱫᱚ ᱪᱮᱫ ᱪᱟᱞᱟᱜ ᱢᱮ᱾ ᱚᱠᱟ ᱥᱮᱱ ᱤᱧ ᱪᱟᱞᱟᱜᱼᱟ? ᱚ, ᱪᱟᱞᱟᱜ ᱢᱮ ᱞᱟᱛᱟᱨ, ᱞᱟᱛᱟᱨ᱾ ᱞᱟᱛᱟᱨ ᱨᱮᱫᱚᱧ ᱪᱤᱠᱟᱹᱭᱟ? ᱟᱬᱜᱚᱱ ᱢᱮ ᱛᱚ ᱚᱸᱰᱮ ᱫᱷᱟᱨ ᱜᱮ, ᱩᱠᱩᱱ ᱢᱮ, ᱩᱠᱩᱱ ᱢᱮ ᱟᱢ ᱫᱚ᱾ ᱭᱟ, ᱚᱠᱟᱨᱮᱢ ᱩᱠᱩ ᱦᱚᱪᱚᱧ? ᱮ, ᱞᱚᱥᱚᱫᱚᱜ ᱟᱹᱧ᱾ ᱮ, ᱦᱟᱯᱮᱧ ᱞᱚᱥᱚᱫᱚᱜ ᱠᱟᱱᱟ, ᱦᱮᱸ? ᱞᱟᱹᱭ ᱢᱮ ᱦᱟᱸᱜ, ᱟᱲᱮ ᱠᱟᱱᱟ, ᱦᱮᱸ? ᱮ ᱵᱤᱴᱤ, ᱮᱱᱟ ᱢᱟ, ᱱᱚᱣᱟ ᱞᱚᱥᱚᱫ ᱵᱩᱲᱦᱟᱹ ᱫᱚ ᱱᱚᱰᱮ ᱦᱚᱸ ᱚᱠᱚᱭ ᱵᱟᱭ ᱥᱤ ᱧᱟᱢ ᱞᱮᱜᱼᱟ, ᱦᱮᱸ? ᱤᱧᱤᱧ ᱞᱟᱹᱭᱮᱫ ᱛᱟᱦᱮᱸᱫ ᱱᱩᱠᱤᱱ ᱴᱷᱤᱠ ᱠᱤᱱ ᱠᱟᱭᱫᱟ ᱠᱤᱧᱟ᱾ ᱚᱱᱟ ᱡᱟᱦᱟᱸ ᱠᱚᱨᱮ ᱵᱟᱹᱠᱤᱱ ᱥᱤ ᱠᱟᱜᱼᱟ, ᱚᱱᱠᱟ ᱜᱮ ᱛᱟᱦᱮᱸ ᱠᱚᱜᱼᱟ᱾ ᱦᱟᱯᱮ, ᱦᱟᱯᱮ᱾ ᱮ, ᱟᱸᱡᱚᱢ, ᱟᱸᱡᱚᱢ᱾ ᱟᱢ ᱫᱚ ᱪᱟᱞᱟᱜ ᱢᱮᱥᱮ, ᱟᱢ ᱫᱚ ᱵᱩᱰᱷᱤ ᱦᱚᱲ ᱚᱱᱟ ᱠᱚᱢ ᱤᱭᱟᱹ ᱵᱟᱲᱟᱭᱟ᱾ ᱦᱟᱯᱮ ᱥᱮ, ᱱᱚᱣᱟ ᱞᱮᱵᱮᱫ᱾ ᱞᱮᱵᱮᱫ ᱤᱭᱟᱹ ᱜᱚᱫ ᱠᱟᱜᱼᱟ᱾ ᱵᱟᱝ ᱞᱮᱵᱮᱫ ᱤᱭᱟᱹ ᱦᱚᱪᱚᱭᱟ᱾ ᱮ, ᱤᱧᱟᱹᱜ ᱠᱟᱛᱷᱟ ᱟᱸᱡᱚᱢ ᱢᱮᱥᱮ᱾ ᱟᱢ ᱡᱟᱦᱟᱱᱟᱜ ᱵᱷᱮᱡᱟ ᱢᱮᱭᱟ, ᱵᱟᱢ ᱪᱷᱩᱴᱟᱹᱜᱼᱟ᱾ ᱚᱱᱟ ᱛᱚᱵᱮ ᱤᱧ ᱪᱟᱞᱟᱜ ᱠᱟᱱᱟ᱾ ᱦᱳᱭ, ᱞᱚᱜᱚᱱ ᱪᱟᱞᱟᱜ ᱢᱮ᱾ ᱟᱨ ᱤᱭᱟᱹ, ᱠᱩᱰᱤᱧ ᱟᱹᱜᱩᱣᱟᱢᱟ ᱵᱤᱴᱤ᱾ ᱠᱩᱰᱤ ᱛᱮ ᱱᱚᱣᱟ ᱫᱚ ᱯᱟᱠᱷᱚᱢᱟᱜᱽ ᱢᱮ, ᱦᱮᱸ? ᱵᱟᱝᱟ, ᱤᱧ ᱜᱮ ᱪᱟᱞᱟᱜ ᱤᱧ ᱦᱟᱸᱜ, ᱤᱧ ᱜᱮ ᱪᱟᱞᱟᱣ ᱠᱟᱛᱮ ᱦᱮᱡ ᱟᱹᱜᱩᱭᱟ᱾ ᱦᱮᱸ, ᱢᱟ ᱛᱚᱵᱮ᱾ ᱢᱟᱥᱮ, ᱵᱩᱰᱷᱤ ᱮᱨᱟ ᱦᱚᱸ ᱞᱟᱸᱜᱟ ᱪᱟᱵᱟᱜᱼᱟ᱾ ᱞᱟᱸᱜᱟ ᱪᱟᱵᱟᱭᱮᱱ ᱜᱤᱭᱟᱹᱧ ᱱᱟ ᱞᱮᱵᱮᱫ ᱞᱮᱵᱮᱫ ᱛᱮ᱾ ᱱᱩᱠᱤᱱ ᱟᱹᱰᱤ ᱡᱳᱨ ᱠᱤᱱ ᱴᱷᱚᱠᱟᱢᱤ ᱠᱮᱜᱼᱟ, ᱥᱤ ᱦᱚᱸ ᱵᱟᱹᱠᱤᱱ ᱥᱤᱭᱮᱫ ᱛᱮ᱾ ᱟᱹᱞᱤ᱾ ᱟᱢ ᱫᱚ ᱵᱟᱧᱪᱟᱣ ᱠᱟᱱᱟ ᱥᱮ ᱢᱮᱱᱟᱜ ᱟᱠᱟᱫ ᱢᱮ ᱜᱮᱭᱟ? ᱤᱧ ᱵᱚᱞᱚ ᱪᱟᱵᱟᱭᱮᱱᱟ ᱭᱟ ᱵᱷᱤᱛᱤᱨ᱾ ᱜᱚᱦᱚᱲ ᱧᱚᱜᱤᱧ, ᱜᱚᱦᱚᱲ ᱧᱚᱜᱤᱧ᱾ ᱟᱢ ᱫᱚ ᱥᱟᱹᱨᱤ ᱥᱟᱹᱨᱤ ᱜᱮ ᱛᱤᱥ ᱛᱟᱢ ᱜᱚᱡ ᱦᱚᱪᱚᱧᱟ? ᱟᱢ ᱫᱚ ᱵᱟᱢ ᱜᱚᱡᱚᱜᱼᱟ, ᱤᱧᱤᱧ ᱜᱚᱡᱚᱜᱼᱟ᱾ ᱪᱮᱫᱟᱜ ᱤᱧ ᱡᱩᱫᱤ ᱠᱚ ᱵᱟᱲᱟᱭ ᱧᱟᱢ ᱠᱤᱧᱟ ᱢᱟᱥᱮ, ᱚᱠᱟ ᱞᱮᱠᱟᱭ ᱜᱩᱢᱟᱹᱜ ᱠᱤᱧᱟ ᱟᱢ ᱢᱟ ᱦᱟᱸᱰᱮᱢ ᱛᱤᱸᱜᱩ ᱟᱠᱟᱱᱟ, ᱟᱢ ᱫᱚ ᱪᱤᱠᱟᱹᱢ ᱜᱚᱡᱚᱜᱼᱟ? ᱤᱧ ᱦᱟᱸᱰᱮ ᱠᱚ ᱞᱮᱵᱮᱫ ᱤᱧ ᱠᱟᱱ ᱫᱚ, ᱡᱩᱫᱤ ᱞᱮᱵᱮᱫ ᱵᱚᱞᱚ ᱠᱤᱧᱟ ᱠᱚ ᱯᱟᱛᱟᱲ ᱥᱮᱫ, ᱛᱚᱵᱮ ᱤᱧᱤᱧ ᱜᱚᱡ ᱠᱚᱜᱼᱟ ᱥᱮ ᱟᱢ? ᱮᱱᱟ, ᱟᱫᱚ ᱵᱮᱨᱮᱫ ᱞᱮᱱ᱾ ᱦᱟᱯᱮ, ᱦᱟᱯᱮ, ᱦᱟᱯᱮ᱾ ᱱᱮᱛᱟᱨ ᱤᱧ ᱫᱚ ᱩᱱᱤ ᱠᱟᱱᱟᱢ ᱥᱮ ᱵᱟᱝᱟ, ᱵᱚᱫᱚᱞ ᱮᱱ ᱞᱮᱠᱟᱧ ᱵᱩᱡᱷᱟᱹᱣᱮᱫ ᱢᱮᱭᱟ᱾ ᱟᱞᱚᱢ ᱵᱚᱛᱚᱨᱚᱜᱼᱟ, ᱦᱟᱯᱮ, ᱟᱞᱚᱢ ᱵᱚᱛᱚᱨᱚᱜᱼᱟ, ᱢᱮᱫ ᱠᱚ ᱪᱩᱵᱟᱹᱜ ᱪᱟᱵᱟ ᱟᱠᱟᱱ ᱛᱤᱧᱟ᱾ ᱜᱟᱯᱟ ᱛᱮᱫᱚ ᱢᱮᱫ ᱠᱚ ᱯᱩᱴᱷᱩᱡᱚᱜ ᱛᱤᱧᱟ, ᱪᱮᱫ ᱪᱚᱧ ᱡᱟᱦᱟᱸᱧ ᱪᱤᱠᱟᱹ ᱠᱮᱜᱼᱟ᱾ ᱵᱟᱵᱟ ᱨᱮ, ᱵᱟᱵᱟ ᱨᱮ, ᱵᱟᱵᱟ ᱨᱮ᱾ ᱢᱟᱥᱮ, ᱢᱟᱥᱮ, ᱵᱮᱥ ᱞᱮᱠᱟ ᱠᱚᱭᱚᱜ ᱤᱧ ᱢᱮ᱾ ᱵᱟᱹᱧ ᱠᱚᱭᱚᱜ ᱫᱟᱲᱮᱭᱟᱜ ᱠᱟᱱᱟ, ᱵᱟᱹᱧ ᱠᱚᱭᱚᱜ ᱫᱟᱲᱮᱭᱟᱜ ᱠᱟᱱᱟ᱾ ᱵᱟᱢ ᱧᱮᱞ ᱴᱷᱤᱠᱟᱹᱧ ᱠᱟᱱᱟ? ᱤᱭᱳ, ᱤᱭᱳ᱾ ᱤᱧᱟᱹᱜ ᱚᱵᱚᱥᱛᱟ ᱠᱷᱟᱨᱟᱯ ᱪᱟᱵᱟᱭᱮᱱᱟ᱾ ᱱᱮ ᱨᱮᱜᱮᱧ ᱜᱚᱡ, ᱢᱟᱥᱮ, ᱫᱩᱥᱨᱟ ᱠᱚᱭᱚᱜ ᱢᱮ, ᱵᱷᱤᱱᱟᱹ ᱜᱮ ᱧᱮᱞᱮᱫ ᱢᱮ ᱤᱧ ᱫᱚ ᱫᱤᱱ ᱥᱟᱨᱟ ᱜᱮ᱾ ᱢᱟᱱᱮ, ᱤᱧ ᱫᱚ ᱰᱟᱣᱩᱴᱤᱧ ᱠᱟᱱᱟ᱾ ᱚᱠᱟ ᱞᱮᱠᱟᱧ ᱯᱟᱹᱛᱭᱟᱹᱣ ᱟᱢᱟ, ᱤᱧᱤᱧ ᱨᱚᱲ ᱟᱢᱟ ᱥᱮ ᱪᱮᱫ? ᱮ, ᱱᱚᱰᱮ ᱠᱚ ᱜᱚᱡᱤᱧ ᱠᱟᱱ ᱛᱟᱦᱮᱸᱫ ᱟᱨ ᱠᱟᱹᱡ ᱠᱟᱹᱡ ᱱᱚᱜᱼᱚ ᱱᱚᱰᱮ ᱞᱮᱵᱮᱫ ᱞᱤᱫᱤᱧᱟᱭ, ᱵᱩᱡᱷᱟᱹᱣ? ᱵᱷᱟᱹᱜᱤᱢ ᱦᱟᱱᱛᱮᱢ ᱜᱚᱦᱚᱲ ᱤᱫᱤ ᱠᱮᱫᱮᱭᱟ, ᱵᱟᱠᱷᱟᱡ ᱫᱚ ᱵᱟᱢ ᱢᱮᱱ ᱠᱮ ᱠᱷᱟᱱ ᱥᱟᱦᱟ ᱞᱮᱵᱮᱫ ᱵᱚᱞᱚ ᱠᱤᱧᱟᱹᱭ, ᱱᱚᱰᱮ ᱜᱤᱧ ᱜᱚᱡ ᱠᱚᱜᱼᱟ, ᱜᱟᱯᱟ ᱠᱚᱛᱮ ᱠᱚ ᱨᱟᱯᱟᱜ ᱠᱤᱧᱟ᱾ ᱤᱧ ᱵᱟᱠᱚ ᱧᱟᱢ ᱠᱤᱧᱟ, ᱠᱷᱚᱛ ᱵᱮᱱᱟᱣ ᱠᱚᱣᱟᱢ ᱥᱮ ᱪᱤᱪᱤ? ᱠᱷᱚᱛ ᱵᱮᱱᱟᱣ ᱠᱚᱣᱟᱹᱧ᱾ ᱪᱚᱞᱚ, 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 ᱪᱚᱞᱚ᱾ ᱠᱷᱟᱹᱞᱤ ᱤᱭᱟᱹᱭ ᱞᱟᱹᱭᱮᱜᱼᱟ᱾ ᱠᱷᱚᱛ ᱵᱮᱱᱟᱣ ᱠᱚᱣᱟᱢ, ᱩᱨᱵᱚᱨ ᱢᱟᱹᱴᱤ ᱟᱞᱮᱭᱟᱜ ᱵᱮᱱᱟᱣ ᱠᱚ ᱛᱟᱦᱮᱸ ᱠᱟᱱᱟ᱾ ᱪᱚᱞᱚ᱾ ᱡᱟᱝ ᱛᱮᱫ ᱢᱟᱹᱴᱤ ᱱᱚᱰᱮ ᱜᱚᱡ ᱦᱚᱪᱚᱧ ᱞᱟᱹᱜᱤᱫᱼᱟ, ᱟᱨᱦᱚᱸᱭ ᱞᱟᱹᱭᱮᱜᱼᱟ ᱟᱡ ᱜᱮ ᱜᱚᱡ ᱠᱚᱜᱼᱟ᱾ ᱵᱟᱵᱟ ᱨᱮ ᱵᱟᱵᱟ ᱨᱮ᱾ ᱫᱚᱢᱮ ᱧᱚᱜ ᱮᱢ, ᱵᱟᱝ, ᱵᱟᱝ, ᱩᱰᱤ ᱴᱮᱢᱮᱡ ᱫᱟᱜ ᱫᱚ ᱜᱟᱰᱟ ᱞᱟᱝ ᱪᱟᱞᱟᱜᱼᱟ᱾ ᱜᱟᱰᱟ, ᱦᱮᱸ? ᱟᱨᱦᱚᱸ ᱚᱠᱚᱭ ᱠᱚ ᱧᱮᱞᱛᱮ ᱡᱩᱫᱤ ᱠᱚ ᱟᱨᱦᱚᱸ ᱠᱚ ᱚᱫᱟᱭᱤᱧ ᱠᱷᱟᱱ, ᱦᱮᱸ? ᱪᱤᱠᱟᱹᱛᱮᱧ ᱪᱟᱞᱟᱜᱼᱟ? ᱯᱟᱨᱥᱟᱞ ᱮᱱᱟ ᱵᱟᱠᱷᱟᱱ ᱦᱚᱲ ᱵᱟᱠᱚ ᱧᱮᱞ ᱠᱟᱱᱟ, ᱦᱚᱲ ᱞᱮᱠᱟ ᱜᱮ ᱵᱟᱢ ᱧᱮᱞᱚᱜ ᱠᱟᱱ ᱫᱚ᱾ ᱟᱹᱨᱩᱵ ᱨᱮᱦᱚᱸᱧ ᱟᱹᱨᱩᱵ ᱯᱷᱟᱨᱪᱟ ᱞᱮᱱ, ᱜᱟᱰᱟ ᱨᱮ ᱵᱷᱟᱜᱮ ᱴᱷᱤᱠᱤᱧ ᱛᱩᱯᱩᱱᱟ᱾ No, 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 no. ᱢᱟᱱᱮ ᱵᱚᱦᱚᱜ ᱠᱷᱚᱱ ᱪᱮᱛᱟᱱ ᱛᱮ ᱧᱮᱞ ᱴᱷᱤᱠᱟᱹ ᱠᱮᱫ ᱢᱮᱭᱟ, ᱞᱟᱛᱟᱨ ᱢᱟ᱾ ᱞᱟᱛᱟᱨ, ᱞᱟᱛᱟᱨᱤᱧ ᱫᱮᱠᱷᱟᱣ ᱟᱢᱟ, ᱥᱮ ᱪᱮᱫ? ᱵᱟᱝ, ᱵᱟᱝ᱾ ᱟᱫᱚ ᱵᱟᱹᱧ ᱧᱮᱞ ᱴᱷᱤᱠᱟᱹ ᱠᱮᱫ ᱢᱮᱭᱟ᱾ No, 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 no. ᱤᱧ ᱫᱚ ᱱᱤᱛᱚᱜ ᱢᱟ ᱦᱳᱭ, ᱡᱟᱦᱟᱸ ᱟᱠᱟᱱ ᱜᱮ᱾ ᱤᱧ ᱢᱟ ᱡᱟᱦᱟᱸ ᱛᱤᱱᱟᱹᱜ ᱜᱮ ᱜᱷᱚᱴᱚᱱᱟ ᱜᱷᱚᱴᱟᱣᱮᱱᱟ, ᱚᱱᱟ ᱢᱟ ᱢᱤᱫᱴᱟᱝ ᱠᱟᱨᱚᱱ ᱠᱷᱟᱹᱛᱤᱨ, ᱵᱩᱡᱷᱟᱹᱣ? ᱢᱟᱱᱮ ᱥᱩᱫᱷᱩ ᱢᱤᱫᱴᱟᱝ ᱪᱚᱜ᱾ ᱞᱚᱜᱚᱱ ᱦᱚᱫᱚᱜ ᱢᱮ᱾ ᱢᱤᱫᱴᱟᱝ ᱪᱚᱜ ᱠᱷᱟᱹᱛᱤᱨ᱾ ᱪᱤ, ᱪᱤ, ᱤᱱᱟᱹ ᱟᱹᱲᱤᱥ ᱜᱮᱢ ᱥᱚ ᱠᱟᱱ ᱫᱚ, ᱞᱚᱥᱚᱫ ᱞᱚᱥᱚᱫ ᱱᱤᱛᱚᱜ ᱤᱧ ᱪᱚᱜ ᱜᱚᱫ ᱟᱢᱟ, ᱵᱷᱟᱜ᱾ ᱟᱢ ᱦᱚᱸ᱾ ᱞᱚᱜᱚᱱᱮᱢ ᱢᱤᱛᱟᱹᱧ ᱠᱟᱱᱟ, ᱟᱨᱦᱚᱸ ᱟᱹᱲᱤᱥ ᱜᱤᱧ ᱥᱚ ᱠᱟᱱᱟ᱾ ᱞᱚᱜᱚᱱ ᱫᱚ ᱞᱚᱜᱚᱱ ᱢᱟ ᱪᱟᱞᱟᱜ, ᱟᱢ ᱫᱚ ᱵᱟᱢ ᱵᱩᱡᱷᱟᱹᱣ ᱫᱟᱲᱮᱭᱟᱜ ᱠᱟᱱᱟ᱾ ᱩᱢᱩᱜ᱾ ᱦᱚᱸ, ᱦᱚᱸ᱾ ᱢᱤᱫᱴᱟᱝ ᱪᱚᱜ ᱤᱢᱟᱹᱧ ᱢᱮᱥᱮ᱾ ᱤᱱᱟᱹ ᱦᱳᱭ ᱛᱩᱯᱩ ᱯᱷᱟᱨᱪᱟ ᱞᱮᱱ ᱢᱮ, ᱟᱢ ᱫᱚ ᱵᱟᱢ ᱛᱩᱯᱩ ᱯᱷᱟᱨᱪᱟ ᱞᱮᱱ ᱠᱟᱱᱟ᱾ ᱚᱠᱟ ᱞᱮᱠᱟᱢ ᱥᱚ ᱠᱟᱱᱟ? ᱛᱩᱯᱩ ᱯᱷᱟᱨᱪᱟ᱾ ᱦᱚᱸ᱾ ᱟᱢ ᱠᱷᱟᱹᱛᱤᱨ ᱞᱚᱥᱚᱫ ᱨᱤᱧ ᱡᱚᱵᱮᱭᱮᱱᱟ᱾ ᱟᱢ ᱠᱷᱟᱹᱛᱤᱨ ᱤᱧ ᱱᱤᱛᱚᱜ ᱤᱧ ᱵᱷᱤᱸᱫᱟᱹᱲ ᱮᱱ ᱫᱚ, ᱟᱢ ᱛᱩᱯᱩ ᱠᱷᱟᱹᱛᱤᱨ᱾ ᱟᱢ ᱠᱷᱟᱹᱛᱤᱨ ᱦᱟᱸᱰᱮ ᱠᱚ ᱦᱩᱲᱩᱝ ᱠᱤᱫᱤᱧ ᱫᱚ᱾ ᱟᱢ ᱠᱷᱟᱹᱛᱤᱨ ᱛᱤᱱᱟᱹᱜ ᱤᱧ ᱡᱩᱠᱛᱤ ᱜᱮᱭᱟ ᱯᱟᱨᱟ ᱤᱧ ᱥᱟᱭ ᱥᱟᱞᱟᱜ᱾ ᱛᱚᱵᱮ ᱫᱮ, ᱢᱤᱫᱴᱟᱝ᱾ ᱟᱹᱲᱤᱥ ᱜᱮ ᱞᱟᱸᱰᱮᱫ ᱞᱟᱸᱰᱮᱫ ᱜᱮᱢ ᱥᱚ ᱠᱟᱱ ᱫᱚ᱾ ᱞᱟᱸᱰᱮᱫ ᱞᱟᱸᱰᱮᱫ ᱜᱮᱢ ᱥᱚ ᱠᱟᱱᱟ᱾ ᱩᱫᱩ ᱛᱩᱯᱩ ᱯᱷᱟᱨᱪᱟ ᱠᱟᱛᱮ ᱮᱢᱚᱜᱼᱟ᱾ ᱦᱚᱸ, ᱦᱚᱸ, ᱪᱚᱞᱚ, ᱪᱚᱞᱚ, ᱞᱚᱜᱚᱱ᱾ ᱯᱷᱟᱭᱱᱟᱞ ᱮᱢ ᱞᱟᱹᱭ? ᱦᱚᱸ, ᱤᱧ ᱦᱚᱸ ᱟᱹᱰᱤ ᱡᱳᱨ ᱦᱟᱹᱥᱩᱧ ᱠᱟᱱᱟ, ᱤᱧ ᱦᱚᱸ ᱞᱟᱸᱰᱮᱫ ᱱᱚᱰᱮ ᱥᱚ ᱩᱛᱟᱹᱨᱮᱱ ᱛᱤᱧ᱾ ᱪᱚᱞᱚ, ᱪᱚᱞᱚ᱾ ᱪᱚᱞᱚ᱾ ᱫᱮᱞᱟ᱾ ᱥᱮᱴᱮᱨ ᱮᱱᱟ ᱞᱟᱝ, ᱜᱟᱰᱟ ᱞᱟᱝ ᱥᱮᱴᱮᱨ ᱮᱱᱟ᱾ ᱦᱚᱸ, ᱫᱩ ᱪᱟᱞᱟᱜ ᱢᱮ, ᱵᱷᱤᱛᱨᱤ ᱥᱮᱱ ᱪᱟᱞᱟᱜ ᱢᱮ᱾ ᱩᱢᱩᱜ ᱟᱹᱧ? ᱦᱚᱸ, ᱪᱟᱞᱟᱜ ᱢᱮ ᱥᱮ᱾ ᱫᱮᱭᱟ ᱫᱚ ᱚᱠᱚᱭ ᱤᱥᱠᱤᱨ ᱢᱮ? ᱦᱮᱸ? ᱟᱢ ᱪᱟᱞᱟᱜ ᱢᱮ ᱛᱚ, ᱤᱧ ᱫᱚ ᱵᱟᱹᱧ ᱪᱟᱞᱟᱜᱼᱟ ᱫᱟᱜ᱾ ᱵᱟᱝᱟ, ᱵᱟᱝᱟ, ᱟᱢ ᱦᱤᱡᱩᱜ ᱢᱮ, ᱫᱮᱭᱟ ᱠᱚ ᱤᱥᱠᱤᱨ ᱦᱩᱭᱩᱜᱼᱟ᱾ ᱫᱮᱞᱟ ᱦᱤᱡᱩᱜ ᱢᱮ᱾ ᱤᱱᱟᱹ ᱛᱤᱱᱟᱹᱜ ᱰᱷᱮᱨᱟ ᱫᱟᱜ ᱠᱚ? ᱵᱟᱝ ᱰᱷᱮᱨᱟ᱾ ᱦᱤᱡᱩᱜ ᱢᱮᱥᱮ᱾ ᱵᱟᱝ ᱰᱷᱮᱨᱟ᱾ ᱟᱫᱚ ᱫᱮᱭᱟᱢ ᱤᱥᱠᱤᱨᱤᱧᱟ, ᱛᱚᱵᱮ ᱨᱮᱥᱮ ᱫᱮᱭᱟ ᱨᱮᱱᱟᱜ ᱢᱟᱹᱭᱞᱟᱹ ᱫᱚ ᱚᱪᱚᱜᱚᱜᱼᱟ᱾ ᱦᱤᱡᱩᱜ ᱢᱮ, ᱦᱤᱡᱩᱜ ᱢᱮ᱾ ᱡᱟᱸᱜᱟ ᱠᱷᱚᱱ ᱡᱚᱜ ᱠᱚᱫᱚ ᱪᱤᱞᱤ ᱠᱚ ᱛᱟᱞᱤᱧ ᱞᱮᱵᱮᱫ ᱧᱟᱢᱮᱫ ᱠᱚᱣᱟ᱾ ᱵᱟᱹᱱᱩᱜ ᱠᱚᱣᱟ ᱪᱤᱞᱤ ᱦᱚᱸ, ᱟᱢ ᱦᱤᱡᱩᱜ ᱢᱮ ᱛᱚ᱾ ᱦᱚᱸ, ᱱᱚᱰᱮ ᱜᱮ, ᱱᱚᱰᱮ ᱜᱮ, ᱟᱨ ᱠᱟᱹᱴᱤᱡ, ᱟᱨ ᱱᱮ, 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 ᱱᱮ᱾ ᱱᱚᱰᱮ ᱜᱮ ᱡᱚᱵᱮ ᱢᱮ᱾ ᱱᱮ, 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 ᱱᱮ᱾ ᱥᱤᱴᱷᱟᱹᱜ ᱜᱮᱭᱟᱢ ᱱᱟᱦᱟᱜ᱾ ᱪᱮᱫ ᱛᱤᱱᱟᱹᱜ ᱴᱟᱢ ᱞᱚᱥᱚᱫ ᱞᱟᱴᱷᱟ ᱟᱠᱟᱫ ᱢᱮᱭᱟ᱾ ᱱᱮ, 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 ᱱᱮ᱾ ᱦᱚᱸ, ᱱᱮ, ᱱᱮ, ᱱᱮ᱾ ᱦᱚᱸ, ᱡᱚᱵᱮ ᱢᱮ, ᱡᱚᱵᱮ ᱩᱛᱟᱹᱨ ᱢᱮ, ᱦᱚᱸ, ᱡᱚᱵᱮ ᱩᱛᱟᱹᱨ ᱢᱮ᱾ ᱡᱚᱵᱮ ᱫᱚᱧ ᱡᱚᱵᱮ, ᱰᱤᱜᱟᱹ ᱞᱟᱝ ᱮᱱᱮᱡᱟ, ᱦᱮᱸ? ᱤᱧ ᱠᱚ ᱵᱟᱹᱧ ᱮᱱᱮᱡ ᱵᱟᱲᱟᱭ ᱞᱟᱹᱜᱤᱫ, ᱞᱚᱥᱚᱫ ᱛᱮᱢ ᱪᱤᱠᱟᱹ ᱪᱟᱵᱟ ᱟᱠᱟᱱᱟ, ᱟᱨ ᱰᱤᱜᱟᱹ ᱰᱤᱜᱟᱹᱜ ᱠᱟᱱᱟ᱾ ᱵᱟᱢ ᱮᱱᱮᱡᱟ? ᱠᱷᱟᱹᱞᱤ ᱵᱟᱱᱟ ᱦᱚᱲ ᱞᱟᱝ ᱩᱢᱩᱜ ᱠᱷᱟᱱ ᱫᱚ ᱢᱚᱡᱟ ᱧᱚᱜ ᱵᱩᱡᱷᱟᱹᱜᱼᱟ᱾ ᱟᱢ ᱩᱢᱩᱜ ᱢᱮ ᱛᱚ, ᱟᱢ ᱫᱚᱢ ᱞᱚᱥᱚᱫ, ᱤᱧ ᱫᱚ ᱵᱟᱹᱧ ᱞᱚᱥᱚᱫ ᱟᱠᱟᱱ ᱫᱚ, ᱤᱧ ᱫᱚᱧ ᱵᱮᱥ ᱟᱨ ᱦᱟᱱᱛᱮ ᱪᱮᱛᱟᱱ ᱥᱮᱱᱮᱢ ᱨᱟᱠᱟᱵ ᱤᱫᱤᱜ ᱠᱟᱱ ᱫᱚ᱾ ᱱᱚᱰᱮ ᱫᱷᱤᱨᱤ ᱨᱤᱧ ᱫᱮᱡ ᱟᱠᱟᱱᱟ, ᱵᱚᱛᱚᱨ ᱜᱤᱧ ᱵᱩᱡᱷᱟᱹᱣᱮᱫᱼᱟ᱾ ᱫᱷᱤᱨᱤ ᱨᱮᱢ ᱫᱮᱡ ᱟᱠᱟᱱᱟ? ᱟᱫᱚ? ᱱᱚᱰᱮ ᱫᱚ ᱫᱷᱤᱨᱤ ᱢᱮᱱᱟᱜ ᱛᱮ? ᱟᱫᱚ? ᱵᱟᱝᱟ, ᱱᱚᱛᱮ ᱤᱧ ᱥᱮᱫ ᱦᱤᱡᱩᱜ ᱢᱮᱥᱮ ᱱᱚᱛᱮ᱾ ᱱᱚᱰᱮ ᱪᱤᱞᱤ ᱠᱚ ᱛᱟᱨ ᱠᱚ ᱦᱤᱡᱩᱜ ᱞᱮᱠᱟᱧ ᱵᱩᱡᱷᱟᱹᱣᱮᱫᱼᱟ᱾ ᱤᱥᱠᱤᱨ ᱧᱚᱜ ᱤᱧ ᱢᱮ᱾ ᱪᱤ, ᱪᱤ, ᱦᱟᱱᱮ᱾ ᱟᱹᱰᱤ ᱪᱚᱨᱚᱠ ᱵᱩᱡᱷᱟᱹᱜ ᱠᱟᱱᱟ᱾ ᱵᱟᱝ, ᱟᱹᱰᱤ ᱪᱚᱨᱚᱠ ᱵᱩᱡᱷᱟᱹᱜ ᱠᱟᱱᱟ, ᱨᱮᱭᱟᱲ ᱧᱚᱜ ᱫᱟᱜ ᱵᱩᱡᱷᱟᱹᱜ ᱠᱟᱱᱟ ᱥᱮ᱾ ᱚᱱᱠᱟ ᱵᱟᱲᱟ ᱠᱷᱟᱱ ᱤᱧ ᱫᱚ ᱵᱟᱹᱧ ᱟᱨᱮᱡ ᱟᱢᱟ ᱫᱟᱜ ᱦᱚᱸ᱾ ᱛᱟᱦᱮᱸ ᱤᱱᱠᱟᱹ ᱞᱟᱴᱷᱟ ᱜᱮ ᱪᱚᱞᱚ, ᱛᱤᱸᱜᱩ ᱛᱷᱤᱨ ᱠᱚᱜ ᱟᱹᱧ ᱛᱚᱵᱮ ᱢᱟ᱾ ᱢᱟ ᱟᱨᱮᱡ ᱟᱹᱧ᱾ ᱟᱫᱚ ᱤᱥᱠᱤᱨ ᱧᱚᱜᱚᱜ ᱢᱮ᱾ ᱤᱥᱠᱤᱨ ᱦᱚᱸ ᱵᱟᱝ ᱫᱮᱭᱟ ᱥᱮᱱ ᱫᱚ ᱤᱧ ᱫᱚ ᱛᱤ ᱫᱚ ᱪᱤᱠᱟᱹᱧ ᱥᱮᱴᱮᱨ? ᱥᱮᱴᱮᱨ ᱦᱚᱪᱚᱭ ᱢᱮ ᱡᱟᱦᱟᱸ ᱞᱮᱠᱟᱛᱮ, ᱤᱧ ᱥᱮᱴᱮᱨ ᱛᱟᱢᱟᱹᱧ ᱦᱟᱸᱜ᱾ ᱚᱠᱟ ᱞᱮᱠᱟᱧ ᱥᱮᱴᱮᱨ? ᱢᱟ᱾ ᱱᱚᱝᱠᱟ ᱫᱚ ᱚᱠᱟ ᱞᱮᱠᱟ? ᱢᱮᱱᱟ᱾ ᱟᱢ ᱟᱭᱳ ᱟᱨᱦᱚᱸ ᱱᱚᱰᱮ ᱦᱚᱸᱭ ᱥᱮᱴᱮᱨ ᱮᱱᱟ᱾ ᱥᱩᱠ ᱛᱮᱜᱮ ᱵᱟᱭ ᱵᱟᱧᱪᱟᱣ ᱦᱚᱪᱚᱧᱟ᱾ ᱩᱱᱩᱢᱚᱜ ᱟᱹᱧ᱾ ᱦᱮᱸ, ᱩᱱᱩᱢᱚᱜ ᱟᱹᱧ ᱵᱟᱝ, ᱜᱚᱡᱤᱧᱟᱢ ᱥᱮ? ᱩᱱᱩᱢᱚᱜ ᱟᱹᱧ᱾ ᱚᱠᱟᱨᱤᱧ ᱩᱱᱩᱢᱚᱜᱼᱟ? ᱞᱚᱜᱚᱱ ᱩᱱᱩᱢ ᱢᱮ᱾ ᱦᱮᱸ? ᱞᱚᱜᱚᱱ, ᱞᱚᱜᱚᱱ᱾ ᱩᱱᱩᱢ᱾ ᱪᱤ, ᱪᱤ᱾ ᱟᱫᱚ ᱜᱚᱡ ᱦᱚᱪᱚᱧᱟᱢ ᱫᱚ᱾ ᱞᱚᱜᱚᱱ, ᱞᱚᱜᱚᱱ, ᱩᱱᱩᱢ ᱢᱮ᱾ ᱟᱨ ᱩᱱᱩᱢ ᱢᱮ᱾ ᱮ ᱵᱤᱴᱤ, ᱛᱩᱯᱩᱱ ᱠᱟᱱᱟᱢ ᱟᱭᱳ? ᱤᱧ ᱦᱚᱸ ᱛᱩᱯᱩᱱᱤᱧ ᱦᱮᱡ ᱮᱱᱟ᱾ ᱤᱧ ᱦᱚᱸᱧ ᱛᱩᱯᱩᱱ ᱞᱟᱜᱟᱜ᱾ ᱵᱟᱝ ᱟᱭᱳ, ᱱᱚᱰᱮ ᱫᱚ ᱟᱹᱰᱤ ᱰᱷᱮᱨ ᱫᱟᱜ, ᱱᱚᱰᱮ ᱫᱚ ᱟᱢ ᱫᱚ ᱟᱞᱚᱢ ᱛᱩᱯᱩᱱᱟ᱾ ᱟᱹᱰᱤ ᱰᱷᱮᱨ? ᱦᱳᱭ ᱛᱚᱵᱮ, ᱦᱳᱭ ᱛᱚᱵᱮᱧ ᱪᱟᱞᱟᱜ ᱠᱟᱱᱟ, ᱦᱳᱭ ᱛᱚᱵᱮᱧ ᱪᱟᱞᱟᱜ ᱠᱟᱱᱟ᱾ No, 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 no. ᱵᱟᱝᱟ, ᱤᱧ ᱫᱚᱧ ᱛᱩᱯᱩᱱ ᱜᱮᱭᱟ ᱵᱤᱴᱤ, ᱤᱧ ᱫᱚᱧ ᱛᱩᱯᱩᱱ ᱜᱮᱭᱟ᱾ ᱱᱚᱰᱮ ᱫᱚ ᱡᱮᱱ ᱫᱷᱟᱨᱟ ᱫᱟᱜ, ᱟᱢ ᱫᱚ ᱪᱤᱠᱟᱹᱛᱮᱢ ᱵᱩᱡᱷᱟᱹᱣᱮᱜᱼᱟ? ᱟᱹᱛᱩ ᱩᱛᱟᱹᱨᱚᱜ ᱟᱢ, ᱟᱢ ᱫᱚ ᱫᱟᱲᱮ ᱦᱚᱸ ᱵᱟᱹᱱᱩᱜ ᱛᱟᱢᱟ᱾ ᱵᱟᱝᱟ ᱵᱤᱴᱤ, ᱛᱩᱯᱩᱱ ᱜᱮᱭᱟ᱾ ᱧᱮᱞ ᱢᱮᱥᱮ, ᱟᱹᱰᱤ ᱱᱚᱰᱮ ᱜᱮ ᱧᱮᱞ ᱢᱮ, ᱤᱧ ᱛᱤᱱᱟᱹᱜ ᱛᱮ ᱫᱟᱜ ᱦᱩᱭᱟᱹᱧ ᱠᱟᱱᱟ᱾ ᱚᱸᱰᱮ ᱢᱟ ᱡᱷᱚᱛᱚ ᱠᱷᱚᱱ ᱰᱷᱮᱨᱟ, ᱚᱸᱰᱮ ᱯᱷᱟᱥᱴ ᱨᱮᱜᱮ ᱰᱷᱮᱨᱟ᱾ ᱦᱳᱭ, ᱛᱚᱵᱮᱧ ᱪᱟᱞᱟᱜ ᱠᱟᱱᱟ, ᱪᱟᱞᱟᱜ ᱠᱟᱱᱟᱧ, ᱪᱟᱞᱟᱜ ᱠᱟᱹᱱᱟᱹᱧ᱾ ᱦᱳᱭ, ᱛᱚᱵᱮᱧ ᱪᱟᱞᱟᱜ ᱠᱟᱱᱟ᱾ No, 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 no. ᱵᱟᱝᱟ ᱵᱤᱴᱤ, ᱛᱩᱯᱩ ᱠᱟᱛᱮ ᱜᱤᱧ ᱪᱟᱞᱟᱜᱼᱟ, ᱦᱮᱡ ᱟᱠᱟᱱᱟᱹᱧ᱾ ᱛᱩᱯᱩ᱾ ᱚᱸᱰᱮ ᱫᱚ ᱰᱷᱮᱨ ᱜᱮᱭᱟ, ᱯᱟᱨᱟᱧ ᱞᱟᱹᱭᱟᱢ ᱠᱟᱱ ᱫᱚ᱾ ᱱᱚᱰᱮ ᱰᱷᱮᱨ ᱜᱮᱭᱟ᱾ ᱡᱮᱱ ᱰᱷᱮᱨᱟ, ᱤᱧ ᱛᱤᱱᱟᱹᱜ ᱠᱚᱥᱴᱚ ᱛᱤᱧ ᱯᱟᱨᱚᱢ ᱟᱠᱟᱱᱟ ᱚᱸᱰᱮ᱾ ᱮ ᱵᱤᱴᱤ, ᱟᱢ ᱵᱟᱵᱟ ᱟᱹᱜᱩ ᱠᱷᱚᱱ ᱱᱚᱣᱟ ᱜᱟᱰᱟ ᱨᱮᱧ ᱛᱩᱯᱩᱱ ᱠᱟᱱᱟ, ᱚᱠᱟᱨᱮ ᱛᱤᱱᱟᱹᱜ ᱫᱟᱜ ᱡᱷᱚᱛᱚᱣᱟᱜ ᱤᱧ ᱵᱟᱲᱟᱭ ᱫᱟᱲᱮᱭᱟᱜ ᱠᱟᱱᱟ, ᱵᱩᱡᱷᱟᱹᱣ ᱠᱮᱜᱼᱟᱢ? ᱛᱩᱯᱩᱱ ᱜᱤᱭᱟᱹᱧ ᱤᱧ ᱫᱚ᱾ ᱵᱟᱹᱧ ᱛᱩᱯᱩᱱᱟ᱾ ᱦᱳᱭ, ᱛᱚᱵᱮ ᱨᱟᱠᱟᱵ ᱠᱟᱱᱟ᱾ No, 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 no. ᱦᱟᱯᱮ, ᱦᱟᱯᱮ᱾ ᱮ ᱵᱟᱯ ᱨᱮ ᱵᱟᱯ ᱨᱮ᱾ ᱫᱟᱜ ᱠᱚ ᱧᱩ ᱠᱮᱜᱼᱟ, ᱟᱢ ᱫᱚᱢ ᱜᱚᱡᱤᱧ ᱞᱟᱹᱜᱤᱫ ᱥᱮ? ᱫᱟᱜ ᱠᱚ ᱧᱩ ᱠᱮᱫ, ᱞᱟᱡ ᱠᱚ ᱱᱚᱣᱟ ᱛᱤ ᱚᱵᱽᱨᱟ ᱪᱟᱵᱟᱭᱮᱱ ᱛᱤᱧᱟ᱾ ᱮ ᱵᱟᱯ ᱨᱮ, ᱫᱟᱜ ᱧᱩ ᱛᱮ ᱥᱮᱛᱟᱜ ᱠᱷᱚᱡ ᱫᱟᱠᱟ ᱦᱚᱸ ᱵᱟᱹᱧ ᱡᱚᱢ ᱞᱮᱫᱼᱟ᱾ ᱫᱟᱜ ᱧᱩ ᱛᱮᱜᱮ ᱯᱷᱩᱞᱟᱹᱣ ᱪᱟᱵᱟᱭᱮᱱ ᱛᱤᱧᱟ᱾ ᱤᱧ ᱦᱚᱸ ᱢᱩ ᱨᱮ ᱫᱟᱜ ᱵᱚᱞᱚ ᱟᱹᱫᱤᱧᱟ ᱟᱢ ᱠᱷᱟᱹᱛᱤᱨ᱾ ᱢᱩ ᱨᱮ ᱵᱚᱞᱚ ᱟᱫᱮᱭᱟ, ᱟᱢ ᱛᱤᱸᱜᱩ ᱛᱩᱞᱩᱡ ᱵᱚᱞᱚ ᱟᱢ ᱠᱟᱱᱟ᱾ ᱤᱧ ᱛᱚᱵᱮ ᱵᱷᱤᱛᱤᱨ ᱨᱮ ᱦᱤᱱᱟᱹᱧᱟ, ᱚᱠᱟ ᱥᱮᱱ ᱛᱮ ᱪᱮᱫᱟᱜ ᱟᱢ ᱫᱚᱢ ᱥᱟᱦᱮᱫᱮᱫ ᱛᱟᱦᱮᱸᱫ ᱵᱷᱤᱛᱤᱨ ᱨᱮᱫᱚ? ᱪᱮᱫᱟᱜ ᱤᱧ ᱥᱟᱦᱮᱫᱮᱫ ᱛᱟᱦᱮᱸᱫ? ᱵᱟᱢ ᱥᱟᱦᱮᱫᱟ, ᱵᱟᱧᱪᱟᱜ ᱟᱢ ᱪᱤᱠᱟᱹᱛᱮ? ᱢᱩ ᱛᱮ ᱵᱚᱞᱚ ᱟᱹᱫᱤᱧᱟ, ᱢᱚᱪᱟ ᱛᱮ ᱵᱚᱞᱚ ᱟᱹᱫᱤᱧᱟ, ᱞᱩᱛᱩᱨ ᱛᱮ ᱵᱚᱞᱚ ᱟᱹᱫᱤᱧᱟ, ᱟᱨᱦᱚᱸ ᱚᱠᱟ ᱠᱚᱛᱮ ᱵᱚᱞᱚ ᱟᱹᱫᱤᱧᱟ ᱵᱟᱹᱧ ᱞᱟᱹᱭ ᱫᱟᱲᱮᱭᱟᱜᱼᱟ᱾ ᱠᱷᱟᱹᱞᱤ ᱢᱤᱫᱴᱮᱱ ᱪᱚᱜ ᱠᱷᱟᱹᱛᱤᱨ᱾ ᱤᱧ ᱟᱭᱳ ᱛᱤᱱ ᱥᱮᱨᱟ ᱦᱮᱡ ᱧᱟᱢ ᱠᱮᱫ ᱞᱟᱝ ᱫᱚ ᱢᱟᱥᱮ᱾ ᱩᱱᱟᱹᱜ ᱡᱷᱟᱢᱞᱟ ᱢᱟᱥᱮ᱾ ᱤᱧ ᱟᱭᱳ ᱠᱷᱟᱹᱛᱤᱨ ᱜᱮᱛᱚ᱾ ᱟᱫᱚ ᱟᱢ ᱫᱚ ᱜᱚᱡ ᱠᱟᱛᱮ ᱮᱢ ᱪᱚᱜ ᱤᱧᱟ, ᱱᱚᱜᱼᱚᱭ ᱡᱮᱢ ᱚᱛᱟ ᱩᱱᱩᱢᱤᱧ ᱠᱟᱱ ᱫᱚ, ᱟᱫᱚ ᱜᱚᱡ ᱠᱚᱣᱟᱹᱧ ᱤᱱᱟᱹ ᱯᱚᱨᱮ ᱦᱩᱱᱟᱹᱝ ᱮᱢ ᱪᱚᱜ ᱤᱧᱟ ᱥᱮ ᱪᱮᱫ? ᱦᱮᱸ, ᱵᱟᱝᱟ᱾ ᱟᱫᱚ ᱟᱫᱚ ᱚᱱᱠᱟᱢ ᱚᱛᱟ ᱩᱱᱩᱢᱤᱧ ᱠᱟᱱᱟ ᱡᱮᱢᱚᱱ᱾ ᱩᱱᱤ ᱜᱮᱛᱚ ᱦᱤᱡᱩᱜ ᱠᱟᱱᱟ, ᱩᱱᱤ ᱦᱚᱸ ᱪᱟᱞᱟᱜ ᱠᱟᱱᱟᱭ, ᱦᱤᱡᱩᱜ ᱠᱟᱱᱟᱭ, ᱪᱟᱞᱟᱜ ᱠᱟᱱᱟᱭ, ᱪᱟᱞᱟᱜ ᱠᱟᱱᱟᱭ, ᱦᱤᱡᱩᱜ ᱠᱟᱱᱟᱭ᱾ ᱟᱫᱚ ᱪᱮᱫ ᱤᱧ ᱪᱤᱠᱟᱹ ᱠᱮᱫᱟ? ᱦᱮᱡ ᱦᱚᱪᱚᱱ, ᱦᱮᱡ ᱦᱚᱪᱚᱱ, ᱵᱟᱹᱧ ᱵᱚᱛᱚᱨᱟᱭᱟ᱾ ᱦᱮᱡ ᱦᱚᱪᱚᱱ᱾ ᱵᱟᱹᱧ᱾ ᱚᱠᱚᱭ ᱦᱩᱨᱤᱭᱟ ᱱᱚᱰᱮ? ᱤᱧ ᱜᱮ, ᱤᱧ ᱜᱮ᱾ ᱦᱮᱡ ᱦᱚᱪᱚᱱ᱾ ᱛᱮᱦᱮᱧ ᱫᱚ ᱵᱚᱫᱷᱟᱣ ᱦᱚᱪᱚᱧᱟ, ᱟᱢ ᱫᱚ ᱵᱟᱲᱟᱭ ᱠᱟᱜ ᱢᱮ᱾ ᱛᱮᱦᱮᱧ ᱯᱷᱟᱭᱥᱞᱟ ᱠᱟᱛᱮ ᱛᱟᱦᱮᱱᱟ, ᱛᱮᱦᱮᱧ ᱯᱷᱟᱭᱥᱞᱟ ᱠᱟᱛᱮ ᱛᱟᱦᱮᱱᱟ᱾ ᱤᱧᱟᱜ ᱯᱟᱫᱟᱨᱮ ᱧᱮᱞᱟᱭ ᱛᱮᱦᱮᱧ᱾ ᱮ ᱱᱟ, ᱱᱟ᱾ ᱫᱤᱱ ᱦᱤᱞᱳᱜ ᱜᱮ᱾ ᱱᱩᱭ ᱫᱚ ᱚᱠᱟᱨᱮ ᱛᱟᱦᱮᱸ ᱠᱟᱱᱟ ᱵᱤᱴᱤ? ᱚᱠᱟᱨᱮᱢ ᱛᱟᱦᱮᱸ ᱠᱟᱱᱟ? ᱤᱧ? ᱦᱮᱸ? ᱤᱧ ᱚᱠᱟᱨᱤᱧ ᱛᱟᱦᱮᱸ? ᱦᱮᱸ? ᱚᱠᱟᱨᱤᱧ ᱛᱟᱦᱮᱸ ᱠᱟᱱᱟ? ᱚᱠᱟᱨᱤᱧ ᱛᱟᱦᱮᱸ ᱠᱟᱱᱟ? ᱟᱨ ᱱᱚᱰᱮ ᱤᱧᱤᱡ ᱵᱤᱴᱤ ᱴᱷᱮᱱ ᱫᱚ ᱪᱮᱫ ᱮᱢ ᱪᱤᱠᱟᱹᱭᱟ, ᱦᱮᱸ? ᱤᱧ ᱚᱠᱟᱨᱤᱧ ᱛᱟᱦᱮᱸ ᱠᱟᱱᱟ? ᱤᱧ? ᱚᱠᱟᱨᱮᱢ ᱛᱟᱦᱮᱸ? ᱤᱧ ᱚᱠᱟᱨᱤᱧ ᱛᱟᱦᱮᱸ ᱠᱟᱱᱟ? ᱦᱳᱭ, ᱚᱠᱟᱨᱮᱢ ᱛᱟᱦᱮᱸ ᱠᱟᱱᱟ ᱞᱟᱹᱭ ᱢᱮ᱾ ᱤᱧ ᱯᱟᱛᱟᱲ ᱵᱷᱤᱛᱤᱨ ᱠᱷᱚᱱᱤᱧ ᱩᱰᱩᱠ ᱮᱱᱟ᱾ ᱯᱟᱛᱟᱲ ᱵᱷᱤᱛᱤᱨ ᱠᱷᱚᱱ? ᱥᱮᱨᱢᱟ ᱪᱮᱛᱟᱱ ᱠᱷᱚᱱᱤᱧ ᱟᱬᱜᱚᱭᱮᱱᱟ᱾ ᱵᱟᱵᱟ, ᱟᱢ ᱫᱚ ᱵᱚᱸᱜᱟ ᱠᱟᱱᱟ ᱥᱮᱢ ᱵᱷᱩᱛ ᱠᱟᱱᱟ ᱭᱟ? ᱵᱚᱸᱜᱟ ᱥᱮ ᱵᱷᱩᱛ ᱥᱮ ᱰᱟᱹᱱ ᱥᱮ ᱪᱩᱲᱤᱱ ᱥᱮ ᱡᱟᱦᱟᱱᱤᱡ ᱜᱤᱧ ᱦᱩᱭ ᱠᱟᱱ, ᱟᱢ ᱠᱷᱟᱹᱛᱤᱨ ᱛᱮ ᱤᱧ ᱢᱤᱫᱴᱟᱝ ᱪᱚᱜ ᱵᱟᱹᱧ ᱤᱧ ᱠᱷᱟᱹᱛᱤᱨ? ᱪᱮᱫ ᱪᱚᱜ? ᱟᱢ ᱵᱟᱢ ᱵᱟᱲᱟᱭᱟ, ᱚᱱᱟ ᱞᱚᱵᱷ ᱥᱴᱳᱨᱤ ᱵᱟᱢ ᱵᱟᱲᱟᱭᱟ, ᱟᱞᱮ ᱠᱚᱲᱟ ᱠᱩᱲᱤᱭᱟᱜ ᱠᱟᱛᱷᱟ, ᱞᱚᱵᱷ ᱥᱴᱳᱨᱤ ᱵᱮᱯᱟᱨ ᱟᱢ ᱵᱩᱰᱷᱤ ᱫᱚ ᱵᱟᱢ ᱵᱟᱲᱟᱭᱟ ᱪᱮᱫ ᱦᱚᱸ᱾ ᱪᱮᱫ ᱵᱟᱹᱧ ᱵᱟᱲᱟᱭᱟ? ᱪᱮᱫ ᱵᱟᱹᱧ ᱵᱟᱲᱟᱭᱟ? ᱪᱮᱫ ᱦᱚᱸ ᱵᱟᱢ ᱵᱟᱲᱟᱭᱟ᱾ ᱟᱫᱚ ᱞᱟᱹᱭᱟᱹᱧ ᱢᱮ᱾ ᱤᱧ ᱫᱚ ᱟᱢᱤᱡ ᱦᱚᱯᱚᱱ ᱮᱨᱟᱧ ᱠᱩᱥᱤ ᱥᱤᱵᱤᱞᱟᱭ ᱠᱟᱱᱟ᱾ ᱠᱩᱥᱤᱭᱟᱭ ᱠᱟᱱᱟ? ᱦᱮᱸ ᱛᱮᱭᱟ, ᱛᱤᱥ ᱠᱷᱚᱱ ᱭᱟ ᱱᱚᱝᱠᱟ ᱫᱚ? ᱟᱹᱰᱤ ᱫᱤᱱ ᱠᱷᱚᱱ᱾ ᱟᱹᱰᱤ ᱫᱤᱱ ᱠᱷᱚᱱ? ᱩᱱᱟᱹᱜ ᱠᱟᱛᱷᱟ ᱵᱟᱹᱧ ᱞᱟᱹᱭ ᱫᱟᱲᱮᱭᱟᱜᱼᱟ᱾ ᱩᱠᱩᱨ, ᱤᱧ ᱢᱟᱛᱚ ᱵᱟᱹᱧ ᱫᱷᱚᱨᱟᱣ ᱧᱟᱢ ᱠᱟᱫᱟ᱾ ᱟᱢ ᱫᱚ ᱪᱮᱫ ᱮᱢ ᱫᱷᱚᱨᱟᱭᱟ? ᱟᱢ ᱵᱩᱰᱷᱤ ᱫᱚ, ᱟᱢ ᱫᱚ ᱪᱮᱫ ᱮᱢ ᱫᱷᱚᱨᱟᱭᱟ? ᱟᱢ ᱠᱷᱟᱹᱛᱤᱨ ᱛᱮ ᱤᱧᱟᱜ ᱡᱷᱚᱛᱚ ᱯᱞᱟᱱ ᱵᱷᱩᱸᱰᱩᱨ ᱪᱟᱵᱟᱭᱮᱱᱟ᱾ ᱵᱟᱞᱟᱝ ᱵᱟᱹᱜᱤᱭᱟᱢᱟ ᱟᱢ ᱫᱚ᱾ ᱤᱧ ᱵᱟᱢ ᱵᱟᱹᱜᱤᱭᱟᱹᱧᱟ? ᱵᱟᱹᱧ ᱵᱟᱹᱜᱤᱭᱟᱢᱟ᱾ ᱵᱟᱝ, ᱤᱧ ᱴᱷᱚᱴᱨᱟ ᱵᱩᱰᱷᱤ ᱵᱟᱢ ᱵᱟᱹᱜᱤᱭᱟᱹᱧᱟ? ᱯᱷᱟᱭᱥᱞᱟ ᱠᱟᱛᱮ ᱤᱧ ᱦᱚᱧ ᱨᱟᱹᱜᱤ ᱜᱮᱭᱟ, ᱚᱠᱟ ᱞᱮᱠᱟᱢ ᱵᱩᱡᱷᱟᱹᱣ ᱠᱟᱱᱟ? ᱚᱠᱟ ᱞᱮᱠᱟ ᱨᱟᱹᱜᱤ? ᱪᱩᱯ! ᱪᱮᱫ ᱪᱩᱯ? ᱟᱢ ᱪᱩᱯ᱾ ᱵᱟᱝᱟ, ᱤᱧ ᱦᱚᱯᱚᱱ ᱮᱨᱟᱢ ᱵᱷᱩᱞᱟᱹᱣᱮᱭᱟ, ᱤᱧ ᱟᱨᱤᱧ ᱪᱩᱯ ᱪᱟᱵᱟ᱾ ᱱᱚᱰᱮ ᱯᱷᱩᱴᱟᱹᱣ ᱮᱱ ᱫᱮᱠᱷᱟ, ᱜᱟᱰᱟ ᱟᱢ ᱪᱩᱯ, ᱢᱟᱱᱮ ᱵᱟᱢ ᱴᱷᱤᱠᱟᱹ ᱜᱚᱫ ᱠᱟᱹᱧᱟ ᱚᱠᱟ ᱞᱮᱠᱟ᱾